ᱡᱚᱦᱟᱨ᱾ ᱛᱮᱦᱮᱧ ᱵᱤᱥᱥᱚ ᱟᱹᱫᱤᱵᱟᱹᱥᱤ ᱫᱤᱵᱚᱥ ᱩᱯᱚᱞᱚᱠᱠᱷᱮ ᱢᱤᱫᱴᱮᱡ ᱜᱟᱞᱚᱪ ᱟᱠᱷᱲᱟ ᱨᱮ ᱛᱮᱦᱮᱧ ᱵᱚᱱ ᱧᱟᱢ ᱠᱟᱫᱮᱭᱟ ᱥᱚᱢᱟᱡᱽ ᱥᱩᱥᱟᱹᱨᱤᱭᱟᱹ ᱢᱟᱱᱚᱛᱟᱱ ᱵᱚᱨᱮᱱ ᱦᱟᱸᱥᱫᱟ᱾ ᱩᱱᱤ ᱴᱷᱮᱡ ᱠᱷᱚᱡ ᱟᱵᱚ ᱛᱮᱦᱮᱧ ᱵᱟᱰᱟᱭ ᱨᱮᱱᱟᱜ ᱵᱚᱱ ᱠᱩᱨᱩᱢᱩᱴᱩᱭᱟ ᱡᱮ ᱵᱤᱥᱥᱚ ᱟᱹᱫᱤᱵᱟᱹᱥᱤ ᱫᱤᱵᱚᱥ ᱫᱚ ᱪᱮᱫ ᱠᱟᱱᱟ, ᱟᱨ ᱱᱚᱜᱼᱚᱭ ᱱᱟᱦᱟᱜ ᱡᱩᱜᱽ ᱨᱮ ᱟᱹᱫᱤᱵᱟᱹᱥᱤ ᱥᱚᱛᱛᱟ ᱵᱟᱧᱪᱟᱣ ᱞᱟᱹᱜᱤᱫ ᱱᱤᱭᱟᱹ ᱵᱤᱥᱥᱚ ᱟᱹᱫᱤᱵᱟᱹᱥᱤ ᱫᱤᱵᱚᱥ ᱨᱮᱱᱟᱜ ᱪᱮᱫ ᱜᱩᱨᱩᱛᱛᱚ ᱢᱮᱱᱟᱜᱼᱟ ᱥᱮ ᱪᱮᱫ ᱞᱮᱠᱟ ᱛᱮᱵᱚᱱ ᱯᱟᱞᱚᱱᱟ, ᱪᱮᱫ ᱞᱮᱠᱟ ᱯᱟᱞᱚᱱ ᱩᱪᱤᱛ, ᱚᱱᱟ ᱱᱤᱭᱮ ᱜᱮ ᱛᱷᱚᱲᱟ ᱢᱤᱫ ᱵᱟᱨ ᱠᱟᱛᱷᱟᱭ ᱞᱟᱹᱭ ᱟᱸᱡᱚᱢ ᱟᱵᱚᱱᱟ ᱥᱚᱢᱟᱡᱽ ᱥᱩᱥᱟᱹᱨᱤᱭᱟᱹ ᱢᱟᱱᱚᱛᱟᱱ ᱵᱚᱨᱮᱱ ᱦᱟᱸᱥᱫᱟ᱾ ᱛᱟᱦᱚᱞᱮ ᱛᱮᱦᱮᱧ ᱯᱨᱚᱛᱷᱚᱢ ᱨᱮᱜᱮ ᱡᱚᱦᱟᱨ ᱡᱚᱛᱚ ᱠᱚᱜᱮ᱾ ᱱᱚᱜᱼᱚᱭ ᱡᱮ ᱵᱟᱹᱵᱩ ᱨᱟᱡᱮᱱ, ᱥᱚᱱᱛᱳᱥ ᱵᱟᱹᱵᱩ ᱱᱚᱜᱼᱚᱭ ᱡᱮ ᱚᱠᱟᱴᱟᱜ ᱠᱩᱠᱞᱤ ᱫᱚᱦᱚ ᱠᱮᱫ ᱡᱮ ᱵᱤᱥᱥᱚ ᱟᱹᱫᱤᱵᱟᱹᱥᱤ ᱫᱤᱵᱚᱥ, ᱥᱚ 1993 ᱥᱟᱞ ᱨᱮ ᱨᱟᱥᱴᱨᱚᱯᱩᱧᱡᱚ ᱨᱮ ᱟᱵᱚ ᱵᱷᱟᱨᱚᱛ ᱵᱚᱨᱥᱚ ᱨᱮᱱ ᱥᱚᱢᱮᱛ ᱵᱤᱵᱷᱤᱱᱱᱚ ᱨᱟᱡᱽᱡᱚ ᱨᱮᱱ ᱢᱟᱱᱚᱛᱟᱱ ᱠᱚᱠᱚ ᱫᱩᱲᱩᱵ ᱞᱮᱱᱟ᱾ ᱟᱨ ᱚᱸᱰᱮ ᱜᱮ ᱟᱵᱚ ᱱᱩᱠᱩ ᱞᱤᱪᱟᱹᱲ ᱥᱚᱢᱟᱡᱽ ᱨᱮᱱ ᱚᱠᱚᱭ ᱞᱟᱛᱟᱨ ᱨᱮ ᱢᱮᱱᱟᱜ ᱵᱚᱱ ᱟᱹᱫᱤᱵᱟᱹᱥᱤ ᱢᱮᱱᱛᱮ, ᱟᱹᱫᱤᱵᱟᱹᱥᱤ ᱢᱮᱱᱛᱮ ᱱᱚᱜᱼᱚᱭ ᱠᱷᱟᱹᱞᱤ ᱢᱤᱫᱴᱤᱡ ᱜᱩᱥᱴᱤ ᱥᱟᱱᱛᱟᱲ ᱫᱚ ᱵᱟᱝ, ᱟᱵᱚ ᱥᱚᱨᱠᱟᱨ ᱥᱤᱠᱨᱤᱛᱤ ᱟᱭᱢᱟ ᱜᱩᱥᱴᱤ ᱢᱮᱱᱟᱜ ᱵᱚᱱᱟ, ᱥᱟᱱᱛᱟᱲ, ᱦᱳ, ᱢᱩᱪᱤ, ᱠᱳᱞ, ᱵᱷᱤᱞ, ᱱᱟᱜᱟ, ᱞᱩᱥᱟᱹᱭ, ᱠᱷᱟᱹᱥᱤᱭᱟᱹ, ᱜᱟᱨᱟᱝ, ᱱᱚᱝᱠᱟ ᱟᱭᱢᱟ᱾ ᱱᱩᱠᱩ ᱡᱚᱛᱚ ᱥᱚᱢᱟᱡᱽ ᱨᱮᱱ ᱞᱤᱪᱟᱹᱲ ᱠᱚ, ᱱᱩᱠᱩ ᱦᱚᱸ ᱫᱷᱟᱹᱨᱛᱤ ᱨᱮ ᱢᱮᱱᱟᱜ ᱠᱚ᱾ ᱛᱤᱦᱤᱧ ᱫᱚ ᱵᱟᱝ, ᱫᱷᱟᱹᱨᱛᱤ ᱚᱢᱚᱱ ᱟᱠᱟᱱ ᱦᱤᱞᱳᱜ ᱠᱷᱚᱡ ᱱᱩᱠᱩ ᱢᱮᱱᱟᱜ ᱠᱚᱣᱟ᱾ ᱠᱤᱱᱛᱩ ᱱᱚᱜᱼᱚᱭ ᱡᱮ ᱵᱤᱵᱚᱨᱛᱚᱱ ᱢᱟᱫᱽᱫᱷᱚᱢ ᱨᱮ ᱵᱷᱟᱨᱚᱛ ᱵᱟᱦᱨᱮ ᱠᱷᱚᱡ ᱚᱠᱚᱭ ᱠᱚ ᱠᱚ ᱦᱮᱡ ᱟᱠᱟᱱ, ᱩᱱᱠᱩ ᱱᱤᱛᱚᱜ ᱟᱨᱡᱚ ᱢᱮᱱᱛᱮ ᱚᱠᱚᱭ ᱠᱚ ᱤᱭᱟᱹᱜ ᱠᱟᱱ, ᱱᱚᱜᱼᱚᱭ ᱡᱮ ᱱᱨᱤᱛᱚᱛᱛᱷᱚᱵᱤᱫ ᱚᱠᱚᱭ ᱠᱚᱠᱚ ᱢᱮᱱᱮᱫ ᱱᱚᱜᱼᱚᱭ ᱡᱮ ᱦᱚᱨᱚᱯᱯᱟ, ᱢᱚᱦᱮᱱᱡᱳᱫᱟᱲᱳ 5000, ᱠᱤᱱᱛᱩ ᱱᱨᱤᱛᱚᱛᱛᱷᱚᱵᱤᱫ ᱠᱚ ᱢᱮᱱᱫᱟ ᱚᱱᱟ ᱠᱷᱚᱡ ᱟᱹᱰᱤ ᱞᱟᱦᱟ ᱨᱮᱱᱟᱜ ᱥᱚᱵᱷᱚᱛᱟ ᱠᱟᱱᱟ᱾ ᱚᱠᱚᱭᱟᱜ ᱥᱚᱵᱷᱚᱛᱟ ᱠᱟᱱᱟ? ᱱᱩᱠᱩ ᱥᱟᱱᱛᱟᱞ ᱦᱚᱲᱟᱜ ᱥᱚᱵᱷᱚᱛᱟ ᱠᱟᱱᱟ᱾ ᱟᱹᱫᱤᱵᱟᱹᱥᱤ ᱠᱚᱢᱤᱴᱤ ᱥᱚᱢᱚᱥᱴᱤᱜᱚᱛᱚ ᱢᱚᱫᱽᱫᱷᱮ ᱨᱮ ᱱᱩᱠᱩ ᱥᱟᱱᱛᱟᱞ ᱦᱚᱲᱟᱜ ᱠᱟᱱᱟ ᱱᱚᱣᱟ ᱜᱟᱲ᱾ ᱦᱚᱨᱚᱯᱯᱟ, ᱢᱚᱦᱮᱱᱡᱳᱫᱟᱲᱳ, ᱪᱟᱹᱭ, ᱪᱟᱢᱯᱟ, ᱞᱤᱞᱤ, ᱵᱤᱪᱤ, ᱱᱚᱜᱼᱚᱭ ᱡᱮ ᱱᱩᱠᱩ ᱜᱟᱲ, ᱱᱩᱠᱩᱣᱟᱜ ᱠᱟᱱᱟ᱾ ᱠᱤᱱᱛᱩ ᱵᱟᱦᱨᱮ ᱠᱷᱚᱡ ᱱᱩᱠᱩ ᱚᱠᱚᱭ ᱠᱚ ᱦᱮᱡ ᱟᱠᱟᱱ, ᱱᱩᱠᱩ ᱠᱚ ᱛᱟᱦᱮᱸ ᱞᱮᱱᱟ ᱟᱹᱰᱤ ᱵᱚᱨᱵᱚᱨ, ᱚᱥᱚᱵᱷᱭᱚ ᱡᱟᱹᱛᱤ ᱠᱚ ᱛᱟᱦᱮᱸ ᱞᱮᱱᱟ᱾ ᱱᱩᱠᱩ ᱫᱚ ᱵᱮᱜᱚᱨ ᱥᱨᱚᱢ ᱠᱟᱛᱮ, ᱮᱴᱟᱜ ᱦᱚᱲᱟᱜ ᱛᱟᱨᱮᱱ ᱨᱮ ᱫᱩᱲᱩᱵ ᱠᱟᱛᱮ ᱱᱩᱠᱩ ᱫᱚ ᱡᱚᱡᱚᱢ ᱠᱚ ᱠᱟᱱᱟ ᱠᱚ᱾ ᱟᱨ ᱚᱠᱚᱭ ᱟᱵᱚ ᱱᱩᱠᱩ ᱥᱟᱱᱛᱟᱞ, ᱟᱵᱚ ᱵᱚ ᱛᱟᱦᱮᱸ ᱞᱮᱱᱟ ᱟᱹᱰᱤ ᱥᱩᱥᱚᱵᱷᱭᱚ, ᱟᱹᱰᱤ ᱱᱟᱯᱟᱭ ᱡᱟᱹᱛᱤ᱾ ᱟᱵᱚ ᱢᱚᱫᱽᱫᱷᱮ ᱨᱮ ᱵᱟᱝ ᱛᱟᱦᱮᱸ ᱞᱮᱱᱟ ᱠᱳᱱᱳ ᱜᱚᱞᱚᱛ, ᱵᱟᱝ ᱛᱟᱦᱮᱸ ᱞᱮᱱᱟ ᱞᱟᱹᱲᱦᱟᱹᱭ, ᱡᱷᱟᱜᱽᱲᱟ, ᱠᱟᱹᱯᱷᱟᱹᱨᱤᱭᱟᱹ ᱮᱢᱟᱱ ᱛᱮᱭᱟᱜ ᱠᱚ᱾ ᱟᱨ ᱱᱚᱝᱠᱟ ᱟᱵᱚ ᱥᱚᱢᱟᱡᱽ ᱨᱮ ᱛᱟᱦᱮᱸ ᱞᱮᱱᱟ, ᱚᱠᱚᱭ ᱠᱚ ᱟᱵᱚ ᱥᱚᱢᱟᱡᱽ ᱨᱮᱱ ᱜᱟᱹᱠᱷᱩᱲᱤᱭᱟᱹ ᱩᱱ ᱚᱠᱛᱮ ᱠᱚ ᱛᱟᱦᱮᱸ ᱞᱮᱱ, ᱩᱱᱠᱩ ᱱᱚᱜᱼᱚᱭ ᱡᱮ ᱚᱠᱟᱴᱟᱜ ᱱᱤᱛ ᱱᱟᱦᱟᱜ ᱡᱩᱜᱽ ᱨᱮ ᱚᱠᱟᱴᱟᱜ ᱠᱚ ᱢᱮᱛᱟᱜ ᱠᱟᱱ ᱨᱟᱥᱴᱨᱚᱯᱩᱧᱡᱚ ᱥᱮ ᱥᱩᱯᱨᱤᱢ ᱠᱳᱨᱴ, ᱛᱚ ᱱᱚᱣᱟ ᱵᱤᱪᱟᱹᱨ ᱱᱤᱛ ᱱᱟᱦᱟᱜ ᱡᱩᱜᱽ ᱨᱮᱫᱚ ᱟᱭᱢᱟ ᱫᱤᱱ ᱠᱚ ᱡᱷᱩᱞᱟᱹᱣ ᱮᱫᱟ, ᱵᱚᱪᱷᱚᱨ ᱠᱤ ᱵᱚᱪᱷᱚᱨ᱾ ᱟᱨ ᱩᱱ ᱥᱚᱢᱚᱭ ᱫᱚ ᱢᱤᱫ ᱫᱤᱱ ᱨᱮ ᱫᱩᱲᱩᱵ ᱠᱟᱛᱮ ᱱᱩᱠᱩ ᱠᱚ ᱯᱷᱟᱭᱥᱟᱞᱟ ᱫᱟᱲᱮᱭᱟᱜ ᱠᱟᱱ ᱛᱟᱦᱮᱸᱱᱟ᱾ ᱛᱟᱦᱞᱮ ᱱᱚᱜᱼᱚᱭ ᱱᱚᱝᱠᱟᱱ ᱥᱚᱢᱟᱡᱽ ᱨᱮᱱ ᱠᱟᱱᱟ ᱵᱚᱱ, ᱠᱤᱱᱛᱩ ᱱᱚᱜᱼᱚᱭ ᱱᱟᱦᱟᱜ ᱥᱚᱢᱟᱡᱽ ᱨᱮ ᱦᱮᱡ ᱠᱟᱛᱮ, ᱱᱤᱛᱚᱜ ᱵᱤᱵᱷᱤᱱᱱᱚ ᱨᱟᱡᱽᱱᱳᱭᱛᱤᱠ ᱯᱞᱟᱴᱯᱷᱚᱨᱢ ᱨᱮ ᱦᱮᱡ ᱠᱟᱛᱮ ᱟᱵᱚ ᱵᱚ ᱪᱤᱠᱟ ᱠᱮᱫᱟ? ᱟᱵᱚ ᱫᱚ ᱱᱚᱜᱼᱚᱭ ᱤᱞᱮᱠᱴᱨᱤᱠ ᱨᱮᱱᱟᱜ ᱡᱮᱨᱚᱠᱚᱢ ᱱᱚᱜᱼᱚᱭ ᱡᱮ ᱠᱚᱛᱚᱠ ᱜᱩᱞᱳ ᱚᱱᱟ ᱵᱚ ᱧᱮᱞ ᱦᱮᱸᱫᱮ ᱜᱮ, ᱛᱟᱨ ᱞᱟᱛᱟᱨ ᱨᱮ ᱡᱷᱤᱞᱟᱹ ᱠᱚᱜ, ᱚᱱᱟ ᱥᱩᱱᱩᱢ ᱯᱤᱴᱷᱟᱹ ᱞᱮᱠᱟ, ᱚᱱᱟ ᱫᱚᱠᱚ ᱢᱮᱛᱟᱜ ᱠᱟᱱᱟ ᱟᱭᱥᱳᱞᱮᱴᱟᱨ, ᱵᱤᱪᱷᱤᱱᱱᱚᱠᱚᱨᱚᱱ᱾ ᱠᱟᱨᱚᱱ ᱚᱱᱟ ᱫᱚ ᱢᱤᱫᱴᱮᱡ ᱠᱷᱚᱡ ᱚᱱᱟ ᱦᱟᱯᱟᱴᱤᱧ ᱛᱟᱦᱮᱱ᱾ ᱛᱟᱦᱞᱮ ᱴᱷᱤᱠ ᱱᱩᱠᱩ ᱥᱚᱢᱟᱡᱽ ᱵᱤᱠᱟᱥ ᱨᱮᱱᱟᱜ ᱫᱷᱟᱨᱟ ᱨᱮ ᱱᱩᱠᱩ ᱦᱩᱰᱟᱹᱨ ᱡᱟᱹᱛ, ᱚᱠᱚᱭ ᱱᱤᱛᱚᱜ ᱞᱟᱹᱴᱩ ᱡᱟᱹᱛ ᱠᱚ ᱢᱮᱱ ᱡᱚᱝᱟᱜ ᱠᱟᱱ, ᱩᱱᱠᱩᱣᱟᱜ ᱪᱚᱠᱨᱟᱱᱛᱚ ᱛᱮ ᱟᱵᱚ ᱱᱩᱠᱩ ᱟᱹᱫᱤᱵᱟᱹᱥᱤ ᱜᱩᱥᱴᱷᱤ ᱚᱠᱚᱭ ᱠᱟᱱᱟ ᱵᱚ, ᱟᱵᱚ ᱠᱚ ᱦᱟᱹᱴᱤᱧ ᱠᱮᱫ ᱵᱚᱱᱟ᱾ ᱵᱚᱞᱮ ᱱᱩᱠᱩ ᱫᱚᱠᱚ ᱥᱟᱱᱛᱟᱲ ᱠᱟᱱᱟ, ᱱᱩᱠᱩ ᱫᱚᱠᱚ ᱩᱨᱟᱹᱣ ᱠᱟᱱᱟ, ᱱᱩᱠᱩ ᱫᱚᱠᱚ ᱦᱳ ᱠᱟᱱᱟ, ᱱᱩᱠᱩ ᱠᱚ ᱢᱩᱱᱰᱟᱹ ᱠᱟᱱᱟ, ᱱᱩᱠᱩ ᱠᱚ ᱵᱤᱨ ᱦᱚᱲ ᱠᱟᱱᱟ, ᱱᱩᱠᱩ ᱠᱚ ᱞᱮᱯᱪᱟ ᱠᱟᱱᱟ, ᱱᱩᱠᱩ ᱠᱚ ᱵᱷᱩᱴᱤᱭᱟᱹ ᱠᱟᱱᱟ, ᱱᱩᱠᱩ ᱠᱚ ᱜᱟᱨᱟᱝ ᱠᱟᱱᱟ᱾ ᱛᱟᱦᱞᱮ ᱱᱩᱠᱩ ᱟᱵᱚ ᱢᱚᱫᱽᱫᱷᱮ ᱨᱮ ᱱᱚᱜᱼᱚᱭ ᱡᱮ ᱯᱚᱞᱤᱥᱤ ᱚᱯᱷ ᱟᱭᱥᱳᱞᱮᱥᱚᱱ, ᱵᱤᱪᱷᱤᱱᱱᱚᱠᱚᱨᱚᱱ ᱠᱟᱛᱮ, ᱦᱟᱯᱟᱴᱤᱧ ᱠᱟᱛᱮ ᱟᱵᱚᱣᱟᱜ ᱯᱷᱟᱭᱫᱟ ᱠᱚ ᱞᱩᱴᱟᱹᱣ ᱮᱫᱟ᱾ ᱛᱟᱦᱞᱮ ᱱᱚᱜᱼᱚᱭ ᱡᱮ ᱛᱤᱦᱤᱧ ᱱᱟᱦᱟᱜ ᱡᱩᱜᱽ ᱨᱮ ᱪᱮᱫ ᱠᱚ ᱪᱤᱠᱟᱭᱮᱫᱟ? ᱟᱵᱚᱣᱟᱜ ᱚᱠᱟᱴᱟᱜ ᱟᱭᱫᱟᱨ ᱠᱟᱱᱟ, ᱚᱱᱟ ᱟᱭᱫᱟᱨ ᱠᱷᱚᱡ ᱟᱵᱚ ᱵᱟᱦᱨᱮ ᱛᱮᱠᱚ ᱤᱫᱤᱭᱮᱫ ᱵᱚᱱᱟ, ᱚᱠᱟᱴᱟᱜ ᱠᱚ ᱢᱮᱛᱟᱜ ᱠᱟᱱᱟ ᱢᱤᱥᱞᱤᱰ, ᱮᱴᱟᱜ ᱰᱟᱦᱟᱨ ᱛᱮ ᱯᱮᱱᱴᱚᱡ ᱤᱫᱤ᱾ ᱪᱮᱫ ᱞᱮᱠᱟ ᱱᱚᱣᱟ ᱯᱟᱨᱴᱤ ᱡᱚᱜᱚᱛ ᱨᱮ? ᱦᱟᱯᱮ, ᱦᱟᱯᱮ, ᱵᱩᱡᱷᱟᱹᱣ ᱠᱮᱫᱟ᱾ ᱠᱚᱱᱵᱷᱟᱨᱴ ᱚᱠᱟ ᱵᱮᱱ ᱢᱮᱱ ᱠᱮᱫ, ᱛᱚ, ᱟᱵᱮᱱᱟᱜ ᱠᱟᱛᱷᱟ ᱵᱮᱱ ᱢᱮᱱᱟ ᱚᱱᱟ ᱟᱹᱫᱤᱵᱟᱹᱥᱤ ᱥᱚᱛᱛᱟ, ᱚᱠᱟᱴᱟᱜ ᱱᱤᱛᱚᱜ ᱠᱚᱱᱵᱷᱟᱨᱴ ᱠᱟᱛᱮ ᱦᱤᱱᱫᱩᱛᱛᱚ ᱥᱮᱫ ᱠᱚ ᱤᱫᱤᱭᱮᱫ ᱵᱚᱱᱟ, ᱥᱮ ᱮᱴᱟᱜ ᱮᱴᱟᱜ ᱫᱷᱚᱨᱚᱢ ᱥᱮᱫ ᱠᱚ ᱤᱫᱤᱭᱮᱫ ᱵᱚᱱᱟ᱾ ᱟᱪᱪᱷᱟ, ᱱᱤᱭᱟᱹ ᱡᱮ, ᱟᱪᱪᱷᱟ, ᱟᱹᱫᱤᱵᱟᱹᱥᱤ ᱥᱚᱛᱛᱟ ᱟᱫ ᱞᱮᱱᱠᱷᱟᱱ ᱟᱵᱚ ᱚᱠᱟ ᱨᱮᱵᱚᱱ ᱠᱷᱚᱛᱤ ᱦᱩᱭ ᱫᱟᱲᱮᱭᱟᱜ ᱛᱟᱵᱚᱱᱟ? ᱫᱷᱟᱹᱨᱛᱤ ᱨᱮ ᱵᱟᱧᱪᱟᱣ ᱛᱟᱦᱮᱱ ᱞᱟᱹᱜᱤᱫ ᱠᱷᱟᱡ ᱡᱚᱛᱚ ᱠᱷᱚᱡ ᱯᱟᱹᱦᱤᱞ ᱨᱮ ᱦᱩᱭᱩᱜ ᱠᱟᱱᱟ ᱟᱵᱚᱣᱟᱜ ᱟᱲᱟᱝ, ᱟᱵᱚᱣᱟᱜ ᱫᱷᱚᱨᱚᱢ, ᱟᱵᱚᱣᱟᱜ ᱚᱱᱚᱞ ᱞᱟᱹᱜᱤᱫ ᱞᱤᱯᱤ᱾ ᱛᱚ ᱱᱚᱜᱼᱚᱭ ᱱᱩᱱᱟᱹᱜ ᱥᱟᱭ ᱥᱟᱭ ᱵᱚᱪᱷᱚᱨ ᱠᱷᱚᱡ ᱵᱤᱵᱷᱤᱱᱱᱚ ᱤᱭᱟᱹ ᱠᱷᱚᱱᱟᱜ ᱜᱟᱹᱠᱷᱩᱲᱤᱭᱟᱹ ᱠᱚ ᱮᱯᱮᱨ ᱦᱮᱸᱰᱮ ᱪᱟᱞᱟᱣ ᱟᱠᱟᱱᱟ᱾ ᱛᱟᱦᱚᱞᱮ ᱚᱱᱟ ᱟᱹᱪᱩᱨᱚᱜ ᱠᱟᱱ ᱮᱯᱮᱨ ᱦᱮᱸᱰᱮ ᱞᱟᱹᱜᱤᱫ ᱛᱮ, ᱱᱚᱣᱟ ᱞᱤᱯᱤ ᱞᱟᱹᱜᱤᱫ ᱛᱮ ᱡᱷᱟᱜᱽᱲᱟ ᱪᱟᱞᱟᱣ ᱮᱱᱟ ᱡᱮ ᱚᱠᱟᱴᱟᱜ ᱞᱤᱯᱤ ᱛᱮ, ᱚᱠᱟᱴᱟᱜ ᱦᱚᱨᱚᱯ ᱛᱮ ᱟᱵᱚᱣᱟᱜ ᱟᱲᱟᱝ ᱵᱚ ᱛᱚᱨᱡᱚᱢᱟ ᱫᱚᱦᱚᱭᱟ᱾ ᱠᱟᱨᱚᱱ ᱫᱷᱟᱹᱨᱛᱤ ᱥᱨᱤᱥᱴᱤ ᱟᱠᱟᱱ ᱛᱟᱭᱱᱚᱢ ᱠᱷᱚᱡ ᱜᱮ ᱟᱵᱚ ᱵᱚ ᱥᱨᱤᱥᱴᱤ ᱟᱠᱟᱱᱟ᱾ ᱟᱨ ᱩᱱᱟᱹᱜ ᱫᱤᱱ ᱱᱚᱜᱼᱚᱭ ᱵᱤᱵᱚᱨᱛᱚᱱ ᱢᱟᱫᱽᱫᱷᱚᱢ ᱨᱮ ᱟᱵᱚᱣᱟᱜ ᱵᱷᱟᱥᱟ ᱛᱟᱦᱮᱸ ᱞᱮᱱᱟ, ᱟᱵᱚᱣᱟᱜ ᱞᱤᱯᱤ ᱛᱟᱦᱮᱸ ᱞᱮᱱᱟ, ᱟᱵᱚᱣᱟᱜ ᱡᱚᱛᱚ ᱠᱤᱪᱷᱩ ᱛᱟᱦᱮᱸ ᱞᱮᱱᱟ᱾ ᱱᱤᱛ ᱦᱚᱸ ᱚᱱᱟ ᱨᱮᱱᱟᱜ ᱯᱨᱚᱢᱟᱱ ᱢᱮᱱᱟᱜ ᱜᱮᱭᱟ᱾ ᱡᱩᱫᱤ ᱥᱟᱱᱛᱟᱲ ᱴᱚᱞᱟ ᱨᱮ ᱵᱟᱹᱵᱩᱢ ᱪᱟᱞᱟᱣ ᱞᱮᱱᱠᱷᱟᱡ, ᱥᱟᱢᱟᱝ ᱫᱩᱣᱟᱹᱨ ᱞᱟᱦᱟ ᱥᱮᱫ ᱮᱢ ᱠᱚᱭᱚᱜ ᱞᱮᱠᱷᱟᱡ, ᱦᱚᱭᱛᱚ ᱚᱱᱠᱟ ᱟᱹᱰᱤ ᱱᱟᱯᱟᱭ ᱫᱚ ᱵᱟᱝ, ᱧᱮᱞ ᱢᱮ ᱪᱮᱬᱮ, ᱰᱟᱝᱨᱟ ᱥᱮ ᱮᱢᱟᱱ ᱛᱮᱭᱟᱜ ᱡᱤᱵᱽ ᱡᱚᱱᱛᱩ, ᱢᱟᱨᱟᱜ ᱪᱮᱬᱮ, ᱱᱩᱠᱩ ᱠᱚᱠᱚ ᱵᱮᱱᱟᱣ ᱠᱟᱠᱚ ᱠᱟᱱᱟ᱾ ᱱᱚᱣᱟ ᱨᱮᱱᱟᱜ ᱱᱤᱫᱚᱨᱥᱚᱱ ᱫᱚ ᱪᱮᱫᱟᱜ ᱠᱟᱱᱟ? ᱛᱟᱦᱞᱮ ᱛᱤᱦᱤᱧ ᱠᱷᱚᱡ ᱟᱢ 8000 ᱵᱚᱪᱷᱚᱨᱮᱢ ᱢᱮᱱ ᱥᱮ 60,000 ᱵᱚᱪᱷᱚᱨᱮᱢ ᱢᱮᱱ, ᱚᱱᱟ ᱦᱚᱨᱚᱯᱯᱟ ᱢᱚᱦᱮᱱᱡᱳᱫᱟᱲᱳ ᱡᱮᱥᱚᱵ ᱫᱷᱚᱝᱥᱟᱵᱚᱥᱮᱥ ᱥᱟᱨᱮᱡ ᱟᱠᱟᱱᱟ, ᱚᱱᱟ ᱨᱮᱱᱟᱜ ᱫᱷᱤᱨᱤ ᱨᱮᱱᱟᱜ ᱠᱷᱚᱫᱟᱣ, ᱵᱩᱨᱩ ᱨᱮ ᱚᱱᱟ ᱫᱷᱤᱨᱤ ᱠᱚ ᱠᱷᱚᱫᱟᱣ ᱫᱚᱦᱚ ᱟᱠᱟᱫ, ᱚᱱᱟ ᱠᱚ ᱵᱷᱟᱥᱟ ᱫᱚ ᱱᱤᱛ ᱦᱟᱹᱵᱤᱡ ᱦᱚᱸ ᱵᱟᱠᱚ ᱯᱟᱲᱦᱟᱣ ᱥᱚᱫᱚᱨ ᱫᱟᱲᱮ ᱟᱠᱟᱫ ᱵᱚᱱᱟ᱾ ᱛᱟᱦᱞᱮ ᱱᱚᱜᱼᱚᱭ ᱱᱚᱣᱟ ᱠᱟᱨᱚᱱ ᱛᱮ, ᱛᱟᱦᱞᱮ ᱱᱩᱠᱩ ᱚᱠᱚᱭ ᱠᱚ ᱟᱵᱚ ᱮᱴᱟᱜ ᱥᱮᱫ ᱠᱚ ᱤᱭᱟᱹᱭᱮᱫ ᱵᱚᱱ, ᱛᱟᱦᱞᱮ ᱱᱚᱜᱼᱚᱭ ᱚᱠᱟᱴᱟᱜ ᱮᱢ ᱢᱮᱱ ᱠᱮᱫ, ᱟᱵᱚᱣᱟᱜ ᱵᱷᱟᱥᱟ ᱵᱟᱝ ᱛᱟᱦᱮᱱ ᱠᱷᱟᱡ, ᱟᱵᱚᱣᱟᱜ ᱫᱷᱚᱨᱚᱢ ᱵᱟᱝ ᱛᱟᱦᱮᱱᱟ, ᱟᱵᱚᱣᱟᱜ ᱫᱷᱚᱨᱚᱢ ᱵᱟᱝ ᱛᱟᱦᱮᱱ ᱠᱷᱟᱡ, ᱛᱟᱦᱞᱮ ᱟᱵᱚ ᱫᱷᱟᱹᱨᱛᱤ ᱠᱷᱚᱡ ᱵᱚ ᱱᱟᱥᱟᱣ ᱪᱟᱵᱟᱜᱼᱟ᱾ ᱡᱮ ᱡᱟᱹᱛᱤᱭᱟᱜ ᱫᱷᱚᱨᱚᱢ ᱵᱟᱹᱱᱩᱜᱼᱟ, ᱞᱤᱯᱤ ᱵᱟᱹᱱᱩᱜᱼᱟ, ᱛᱟᱦᱞᱮ ᱩᱱᱠᱩ ᱫᱚ ᱵᱟᱹᱭ ᱵᱟᱹᱭ ᱛᱮ ᱫᱷᱟᱹᱨᱛᱤ ᱠᱷᱚᱡ ᱠᱚ ᱢᱮᱥᱟᱣ ᱪᱟᱵᱟᱜᱼᱟ᱾ ᱚᱨᱛᱷᱟᱛ ᱜᱩᱨᱩ ᱜᱚᱢᱠᱮᱭᱟᱜ ᱠᱟᱛᱷᱟ ᱵᱮᱱ ᱢᱮᱱ ᱦᱚᱪᱚᱭᱮᱫᱟ᱾ ᱦᱮᱸ᱾ ᱜᱩᱨᱩ ᱜᱚᱢᱠᱮ ᱚᱠᱟᱴᱟᱜ ᱢᱮᱱ ᱦᱚᱴᱚ ᱟᱠᱟᱫ, ᱩᱱᱤ ᱫᱚ ᱥᱟᱹᱨᱤ ᱠᱟᱛᱷᱟ ᱜᱮ ᱢᱮᱱ ᱟᱠᱟᱫᱟ᱾ ᱠᱟᱨᱚᱱ ᱜᱩᱨᱩ ᱜᱚᱢᱠᱮᱭᱟᱜ ᱡᱤᱵᱚᱱᱤ ᱡᱩᱫᱤ ᱯᱟᱲᱦᱟᱣ ᱫᱟᱲᱮ ᱞᱮᱠᱷᱟᱱ ᱵᱟᱹᱵᱩ, ᱛᱟᱦᱚᱞᱮ ᱟᱢ ᱡᱚᱛᱚ ᱜᱮ ᱯᱩᱝᱠᱷᱟᱱᱩᱯᱩᱝᱠᱷᱤ ᱛᱮᱢ ᱵᱩᱡᱷᱟᱹᱣᱟ᱾ ᱜᱩᱨᱩ ᱜᱚᱢᱠᱮ ᱟᱭᱟᱜ ᱯᱩᱛᱷᱤ ᱨᱮ ᱴᱷᱤᱠ ᱚᱱᱟ ᱱᱤᱭᱟᱹ ᱚᱠᱛᱮ ᱨᱮ ᱚᱱᱟ ᱩᱱᱤᱭᱟᱜ ᱯᱩᱛᱷᱤ ᱨᱮᱱᱟᱜ ᱧᱩᱛᱩᱢ ᱵᱟᱹᱧ ᱤᱭᱟᱹ ᱫᱟᱲᱮᱭᱟᱢ ᱠᱟᱱᱟ, ᱚᱱᱟ ᱛᱟᱭᱱᱚᱢ ᱛᱤᱧ ᱞᱟᱹᱭ ᱟᱢᱟ᱾ ᱛᱚ ᱩᱱᱤ ᱟᱭᱢᱟ ᱯᱩᱛᱷᱤ ᱜᱮ ᱢᱮᱱᱟᱜ ᱛᱟᱭᱟ᱾ ᱦᱮᱸ, ᱩᱱᱤ ᱟᱭᱢᱟ ᱯᱩᱛᱷᱤ ᱜᱮ ᱢᱮᱱᱟᱜ ᱛᱟᱭᱟ᱾ ᱚᱱᱟ ᱯᱩᱛᱷᱤ ᱨᱮ ᱚᱞ ᱦᱚᱴᱚ ᱟᱠᱟᱫᱟ ᱡᱮ ᱟᱵᱚᱣᱟᱜ ᱱᱚᱜᱼᱚᱭ ᱫᱷᱚᱨᱚᱢ, ᱟᱵᱚᱣᱟᱜ ᱟᱲᱟᱝ, ᱟᱵᱚᱣᱟᱜ ᱞᱤᱯᱤ ᱡᱩᱫᱤ ᱟᱵᱚ ᱵᱚ ᱦᱤᱲᱤᱧ ᱞᱮᱠᱷᱟᱡ, ᱛᱟᱦᱚᱞᱮ ᱟᱵᱚ ᱫᱚ ᱫᱷᱟᱹᱨᱛᱤ ᱨᱮ ᱢᱟᱱᱣᱟ ᱦᱤᱥᱟᱹᱵ ᱛᱮᱫᱚ ᱵᱟᱵᱚ ᱵᱟᱧᱪᱟᱣ ᱛᱟᱦᱮᱱ ᱫᱟᱲᱮᱭᱟᱜ ᱠᱟᱱᱟ᱾ ᱛᱚ ᱛᱟᱦᱚᱞᱮ ᱟᱵᱮᱱ ᱵᱮᱱ ᱢᱮᱱ ᱦᱚᱪᱚᱭᱮᱫᱟ ᱟᱹᱫᱤᱵᱟᱹᱥᱤ ᱥᱚᱛᱛᱟ ᱥᱟᱵ ᱫᱚᱦᱚᱭ ᱞᱟᱹᱜᱤᱫ ᱱᱩᱠᱩᱣᱟᱜ ᱫᱷᱚᱨᱚᱢ, ᱟᱹᱫᱤᱵᱟᱹᱥᱤ ᱢᱤᱫᱴᱮᱱ ᱫᱷᱚᱨᱚᱢ ᱥᱟᱵ ᱫᱚᱦᱚ ᱡᱟᱹᱨᱩᱲ ᱢᱮᱱᱟᱜᱼᱟ᱾ ᱦᱮᱸ, ᱮᱠᱟᱞ᱾ ᱵᱟᱝ ᱚᱠᱟ ᱧᱮᱞᱚᱜ ᱠᱟᱱ ᱛᱟᱵᱚᱱ ᱠᱚᱱᱵᱷᱟᱨᱴ ᱠᱟᱛᱮ ᱦᱤᱱᱫᱩᱛᱛᱚ ᱥᱮᱫ ᱠᱚ ᱤᱫᱤᱭᱮᱫ ᱵᱚᱱᱟ᱾ ᱦᱮᱸ, ᱥᱮ ᱮᱴᱟᱜ ᱮᱴᱟᱜ ᱫᱷᱚᱨᱚᱢ ᱥᱮᱫ ᱠᱚ ᱤᱫᱤᱭᱮᱫ ᱵᱚᱱᱟ᱾ ᱦᱮᱸ᱾ ᱛᱟᱦᱞᱮ ᱵᱟᱹᱵᱩ, ᱚᱱᱟ ᱫᱚ ᱟᱢ ᱟᱨᱟᱢ ᱵᱤᱥᱛᱟᱨᱤᱛᱚ ᱛᱷᱚᱲᱟᱧ ᱞᱟᱹᱭ ᱥᱚᱫᱚᱨᱟᱢ ᱠᱟᱱᱟ᱾ ᱱᱚᱜᱼᱚᱭ ᱡᱮ ᱟᱵᱚ, ᱛᱚ ᱱᱚᱜᱼᱚᱭ ᱡᱚᱠᱷᱚᱱ ᱟᱵᱚ ᱚᱱᱟ ᱜᱟᱲ ᱠᱷᱚᱡ ᱵᱚ ᱵᱤᱰᱨᱟᱹᱣ ᱮᱱᱟ, ᱜᱟᱲ ᱠᱷᱚᱡ ᱵᱚ ᱵᱤᱰᱨᱟᱹᱣ ᱮᱱ ᱠᱷᱟᱡ ᱟᱵᱚ ᱪᱮᱫ ᱞᱮᱠᱟ ᱢᱟᱫᱷᱚ ᱥᱤᱝ ᱮ ᱵᱤᱰᱨᱟᱹᱣ ᱠᱮᱫ᱾ ᱦᱮᱸ, ᱟᱵᱚ ᱜᱟᱲ ᱠᱷᱚᱡ ᱵᱚ ᱵᱤᱰᱨᱟᱹᱣ ᱮᱱ ᱠᱷᱟᱡ ᱛᱟᱦᱞᱮ ᱟᱵᱚᱣᱟᱜ ᱪᱮᱫ ᱞᱮᱠᱟ ᱚᱵᱚᱥᱛᱷᱟ ᱦᱩᱭᱱᱟ? ᱟᱹᱰᱤ ᱠᱚᱨᱩᱱ ᱚᱵᱚᱥᱛᱷᱟ ᱦᱩᱭᱱᱟ᱾ ᱛᱟᱦᱞᱮ ᱟᱵᱚ ᱪᱮᱫ ᱞᱮᱠᱟᱛᱮ ᱚᱸᱰᱮ ᱠᱷᱚᱡ ᱵᱤᱰᱨᱟᱹᱣ ᱠᱮᱫ ᱵᱚᱱᱟ? ᱟᱵᱚ ᱢᱚᱫᱽᱫᱷᱮ ᱨᱮ ᱩᱱᱠᱩ ᱫᱚ ᱩᱱ ᱥᱚᱢᱚᱭ ᱱᱚᱜᱼᱚᱭ ᱡᱮ ᱢᱮᱲᱦᱮᱫ ᱨᱮᱱᱟᱜ ᱦᱟᱹᱛᱭᱟᱹᱨ ᱩᱱᱠᱩ ᱠᱚ ᱵᱮᱵᱚᱦᱟᱨ ᱫᱟᱲᱮᱭᱟᱜ ᱠᱟᱱ ᱛᱟᱦᱮᱸᱜᱼᱟ᱾ ᱛᱟᱦᱞᱮ ᱟᱵᱚ ᱩᱱ ᱥᱚᱢᱚᱭ ᱪᱮᱫ ᱦᱟᱹᱛᱭᱟᱹᱨ ᱛᱟᱦᱮᱸ ᱞᱮᱱ ᱛᱟᱵᱚᱱᱟ? ᱟᱵᱚ ᱛᱟᱦᱮᱸ ᱞᱮᱱ ᱛᱟᱵᱚᱱᱟ ᱛᱟᱢᱵᱟ ᱟᱨ ᱱᱚᱣᱟ ᱵᱨᱚᱧᱡᱽ᱾ ᱛᱚ ᱢᱮᱲᱦᱮᱫ ᱠᱷᱚᱡ ᱫᱚ ᱚᱱᱟ ᱫᱚ ᱞᱟᱹᱵᱤᱫ ᱜᱮᱭᱟ᱾ ᱟᱨ ᱩᱱᱠᱩ ᱠᱚ ᱛᱟᱦᱮᱸ ᱞᱮᱱᱟ ᱫᱩᱨᱫᱷᱚᱨᱥᱚ, ᱩᱱᱠᱩᱣᱟᱜ ᱢᱚᱱ ᱨᱮᱫᱚ ᱫᱟᱭᱟ ᱢᱟᱭᱟ ᱪᱮᱫ ᱦᱚᱸ ᱵᱟᱹᱱᱩᱜᱼᱟ, ᱵᱚᱨᱵᱚᱨ ᱡᱟᱹᱛᱤ ᱠᱟᱱᱟ ᱠᱚ᱾ ᱩᱱᱠᱩᱣᱟᱜ ᱢᱟᱱ ᱥᱚᱱᱢᱟᱱ ᱚᱱᱟ ᱦᱚᱸ ᱪᱮᱫ ᱦᱚᱸ ᱵᱟᱹᱱᱩᱜᱼᱟ᱾ ᱡᱟᱡᱟᱵᱚᱨ ᱠᱚ ᱛᱟᱦᱮᱸ ᱠᱟᱱᱟ᱾ ᱦᱮᱸ, ᱩᱱᱠᱩ ᱫᱚᱠᱚ ᱢᱮᱛᱟ ᱠᱚᱣᱟ ᱢᱤᱫ ᱠᱟᱛᱷᱟ ᱛᱮ ᱡᱟᱡᱟᱵᱚᱨ᱾ ᱛᱟᱦᱞᱮ ᱩᱱᱠᱩ ᱡᱟᱹᱛᱤ ᱱᱚᱜᱼᱚᱭ ᱱᱚᱰᱮ ᱠᱚ ᱦᱮᱡ ᱮᱱᱟ, ᱦᱮᱡ ᱠᱟᱛᱮ ᱪᱮᱫ ᱪᱚᱠᱚ ᱪᱤᱠᱟ ᱠᱮᱫᱟ? ᱛᱟᱦᱞᱮ ᱩᱱᱠᱩ ᱫᱚ ᱟᱵᱚᱨᱮᱱ ᱱᱩᱠᱩ ᱡᱮ ᱜᱚᱜᱚ ᱛᱟᱠᱚ, ᱱᱩᱠᱩ ᱦᱚᱸᱠᱚ ᱦᱟᱢᱮᱴ ᱠᱮᱫ ᱠᱚᱣᱟ, ᱚᱠᱚᱭ ᱢᱚᱡᱽ ᱛᱮ ᱧᱮᱞᱚᱜ ᱠᱚ ᱱᱩᱠᱩ ᱠᱚᱠᱚ ᱦᱟᱢᱮᱴ ᱠᱮᱫ ᱠᱚᱣᱟ᱾ ᱛᱟᱦᱞᱮ ᱱᱩᱠᱩ ᱦᱟᱢᱮᱴ ᱠᱟᱛᱮ ᱟᱵᱚ ᱩᱱᱠᱩᱣᱟᱜ ᱠᱟᱛᱷᱟ ᱵᱟᱵᱚ ᱪᱟᱞᱟᱣ ᱞᱮᱫ ᱛᱮ, ᱵᱟᱵᱚ ᱟᱸᱡᱚᱢᱮᱫ ᱛᱮ ᱟᱵᱚ ᱪᱮᱛᱟᱱ ᱨᱮ ᱠᱚᱨᱥᱚᱱ ᱪᱟᱞᱟᱣ ᱮᱱᱟ᱾ ᱠᱚᱨᱥᱚᱱ ᱪᱟᱞᱟᱣᱮᱱ ᱠᱷᱟᱡ ᱱᱚᱰᱮ ᱠᱚᱛᱚ ᱜᱩᱞᱟᱹ ᱜᱟᱹᱠᱷᱩᱲᱤᱭᱟᱹ, ᱟᱨᱦᱚᱸ ᱮᱴᱟᱜ ᱮᱴᱟᱜ ᱜᱟᱹᱠᱷᱩᱲᱤᱭᱟᱹ ᱧᱮᱞ ᱠᱮᱫᱟ ᱠᱚ, ᱛᱟᱦᱞᱮ ᱱᱩᱠᱩ ᱟᱹᱫᱤᱵᱟᱹᱥᱤ ᱵᱤᱨ ᱴᱟᱺᱰᱤ ᱠᱟᱛᱮ ᱱᱩᱠᱩ ᱪᱟᱥ ᱟᱵᱟᱫ ᱠᱚ ᱠᱚᱨᱟᱣ ᱮᱫᱟ᱾ ᱛᱟᱦᱞᱮ ᱱᱩᱠᱩ ᱴᱷᱮᱡ ᱠᱷᱚᱡ ᱯᱷᱟᱭᱫᱟ ᱞᱩᱴᱟᱹᱣ ᱦᱩᱭᱩᱜ ᱠᱟᱱ ᱠᱷᱟᱡ, ᱱᱩᱠᱩ ᱫᱚ ᱪᱮᱫ ᱠᱚ ᱟᱹᱜᱩ ᱠᱮᱫᱟ? ᱢᱤᱫᱴᱮᱡ ᱟᱨᱦᱚᱸ ᱫᱷᱚᱨᱚᱢ ᱠᱚ ᱟᱹᱜᱩ ᱠᱮᱫᱟ, ᱚᱱᱟ ᱠᱚ ᱢᱮᱛᱟᱜ ᱠᱟᱱᱟ ᱠᱷᱨᱤᱥᱪᱟᱱ ᱫᱷᱚᱨᱚᱢ, ᱤᱥᱟᱹᱭ ᱫᱷᱚᱨᱚᱢ, ᱡᱤᱥᱟᱥ ᱠᱷᱨᱤᱥᱴᱟᱜ ᱫᱷᱚᱨᱚᱢ᱾ ᱛᱟᱦᱞᱮ ᱚᱱᱟ ᱫᱷᱚᱨᱚᱢ ᱤᱭᱟᱹ ᱠᱟᱛᱮ ᱟᱵᱚ ᱢᱚᱫᱽᱫᱷᱮ ᱨᱮ ᱛᱟᱦᱞᱮ ᱱᱩᱠᱩ ᱨᱮᱸᱜᱮᱡ ᱚᱨᱮᱡ, ᱛᱟᱦᱞᱮ ᱩᱱᱠᱩ ᱠᱷᱚᱡ, ᱚᱸᱰᱮ ᱠᱷᱚᱡ ᱥᱟᱞᱦᱟ, ᱡᱚᱢ ᱧᱩ ᱟᱵᱚ ᱠᱤᱪᱷᱩ ᱠᱚ ᱮᱢᱟᱫ ᱵᱚᱱᱟ, ᱟᱨ ᱩᱱᱠᱩ ᱟᱠᱚ ᱨᱮᱠᱚ ᱜᱚᱵᱚᱞ ᱠᱮᱫ ᱵᱚᱱᱟ᱾ ᱟᱨ ᱜᱚᱵᱚᱞ ᱠᱟᱛᱮ ᱩᱱᱠᱩ ᱟᱵᱟᱨ ᱪᱮᱫ ᱠᱚ ᱪᱤᱠᱟ ᱠᱮᱫᱟ? ᱚᱠᱚᱭ ᱠᱚ ᱵᱟᱵᱚ ᱪᱟᱞᱟᱣ ᱞᱮᱱᱟ ᱚᱱᱛᱮ, ᱩᱱᱠᱩ ᱫᱚᱠᱚ ᱢᱮᱛᱟᱜ ᱠᱚᱣᱟ ᱵᱮᱜᱚᱨ ᱩᱢ ᱦᱚᱲ, ᱵᱮᱫᱤᱱ ᱦᱚᱲ᱾ ᱩᱱᱠᱩ ᱫᱚ ᱫᱤᱱ ᱵᱚᱦᱤᱨᱵᱷᱩᱛ ᱦᱚᱲ ᱠᱟᱱᱟ ᱠᱚ, ᱱᱚᱝᱠᱟ ᱠᱚ ᱟᱠᱷᱟ ᱠᱮᱫ ᱵᱚᱱᱟ᱾ ᱟᱨᱦᱚᱸ ᱮᱴᱟᱜ ᱮᱴᱟᱜ ᱠᱚᱠᱚ ᱦᱮᱡ ᱮᱱᱟ, ᱡᱮᱨᱚᱠᱚᱢ ᱦᱩᱭᱩᱜ ᱠᱟᱱᱟ ᱥᱚᱛᱛᱚᱢ ᱥᱤᱵᱚᱢ ᱥᱩᱱᱫᱚᱨᱚᱢ, ᱨᱟᱢ ᱵᱟᱵᱟ, ᱡᱷᱟᱢᱯᱮᱲ ᱵᱟᱵᱟ, ᱱᱩᱠᱩ ᱠᱚᱛᱚᱠ ᱜᱩᱞᱟᱹ ᱵᱟᱵᱟ ᱦᱮᱡ ᱠᱟᱛᱮ ᱱᱩᱠᱩ ᱡᱮᱨᱚᱠᱚᱢ ᱵᱟᱥᱛᱚᱵ ᱱᱤᱛᱚᱜ ᱡᱩᱫᱤ ᱧᱮᱞ ᱞᱮᱠᱷᱟᱡ 1917 ᱥᱟᱞ ᱨᱮ ᱱᱤᱛᱚᱜ ᱪᱮᱫ ᱞᱮᱠᱟ ᱨᱟᱡᱽᱱᱤᱛᱤ ᱯᱞᱟᱴᱯᱷᱚᱨᱢ ᱨᱮ ᱡᱩᱫᱤ ᱵᱚ ᱠᱚᱭᱚᱜ ᱞᱮᱠᱷᱟᱡ ᱵᱟᱹᱵᱩ, ᱧᱮᱞ ᱠᱚᱣᱟ ᱵᱚ ᱟᱭᱢᱟ ᱩᱛᱟᱹᱨ ᱫᱚᱞ᱾ ᱱᱩᱱᱟᱹᱜ ᱜᱟᱱ ᱫᱚᱞ ᱫᱚ ᱦᱩᱭᱩᱜ ᱨᱮᱱᱟᱜ ᱠᱟᱛᱷᱟ ᱫᱚ ᱵᱟᱝ ᱠᱟᱱᱟ᱾ ᱫᱷᱟᱹᱨᱛᱤ ᱨᱮ ᱫᱚᱞ ᱡᱩᱫᱤ ᱦᱩᱭᱩᱜ ᱠᱷᱟᱡ ᱯᱮᱭᱟ ᱦᱩᱭᱩᱜᱼᱟ᱾ ᱟᱪᱪᱷᱟ, ᱛᱷᱚᱲᱟ ᱤᱭᱟᱹ, ᱱᱤᱭᱟᱹ ᱨᱮ ᱠᱟᱛᱷᱟ ᱦᱚᱸ ᱠᱟᱱ ᱜᱮᱭᱟ, ᱫᱷᱚᱨᱢᱟᱱᱛᱚᱨᱠᱚᱨᱚᱱ ᱚᱨᱛᱷᱟᱛ ᱠᱚᱱᱵᱷᱟᱨᱴ ᱠᱟᱛᱮ ᱡᱮ ᱱᱤᱭᱟᱹ ᱦᱚᱸ ᱵᱟᱝ ᱢᱮᱱᱚᱜᱼᱟ ᱡᱮ ᱱᱩᱠᱩᱣᱟᱜ ᱟᱠᱚᱣᱟᱜ ᱚᱠᱟᱴᱟᱜ ᱢᱟᱱᱮ ᱢᱟᱱ ᱥᱚᱱᱢᱟᱱ ᱚᱨᱛᱷᱟᱛ ᱱᱤᱡᱮᱨᱟᱜ ᱢᱤᱫᱴᱮᱱ ᱫᱟᱢᱟᱱ ᱠᱚ ᱵᱩᱡᱷᱟᱹᱣ ᱞᱮᱫᱟ ᱯᱟᱥᱮᱡ, ᱤᱱᱟᱹ ᱠᱷᱟᱱ ᱛᱮ ᱱᱟᱣᱟ ᱫᱷᱚᱨᱚᱢ ᱠᱚ ᱟᱯᱱᱟᱨ ᱞᱮᱫᱟ᱾ ᱦᱮᱸ᱾ ᱟᱪᱪᱷᱟ, ᱚᱱᱟ ᱫᱚ ᱛᱤᱱᱟᱹᱜ ᱴᱩᱠᱩ ᱴᱷᱤᱠ ᱠᱚ ᱠᱟᱹᱢᱤ ᱠᱟᱫᱟ ᱥᱮ ᱵᱮᱴᱷᱤᱠ ᱠᱚ ᱠᱟᱹᱢᱤ ᱠᱟᱫᱟ, ᱟᱫᱚ ᱯᱚᱨᱮ ᱜᱮ ᱧᱮᱞᱚᱜᱼᱟ ᱦᱤᱡᱩᱜ ᱠᱟᱱ ᱫᱤᱱ ᱨᱮ᱾ ᱟᱫᱚ ᱡᱚᱛᱚ ᱦᱚᱲᱟᱜ ᱜᱮ ᱫᱷᱚᱨᱚᱢ ᱱᱤᱡᱮᱨᱟᱜ ᱟᱯᱱᱟᱨ ᱨᱮᱱᱟᱜ ᱚᱫᱷᱤᱠᱟᱨ ᱢᱮᱱᱟᱜ ᱛᱟᱠᱚᱣᱟ, ᱚᱱᱟ ᱦᱤᱥᱟᱹᱵ ᱛᱮ ᱩᱱᱠᱩ ᱠᱚᱨᱟᱣ ᱠᱟᱫᱟ᱾ ᱵᱟᱹᱵᱩ᱾ ᱟᱫᱚ ᱛᱟᱦᱞᱮ ᱫᱷᱚᱨᱢᱟᱱᱛᱚᱨᱠᱚᱨᱚᱱ ᱠᱚᱱᱵᱷᱟᱨᱴ ᱞᱟᱹᱜᱤᱫ ᱛᱮ ᱩᱱᱠᱩᱣᱟᱜ ᱢᱟᱱ ᱥᱚᱱᱢᱟᱱ ᱠᱤ ᱛᱷᱚᱲᱟ ᱚᱱᱟ ᱵᱟᱲᱦᱟᱜ ᱨᱮᱱᱟᱜ ᱠᱳᱱᱳ ᱤᱭᱟᱹ ᱛᱟᱦᱮᱸ ᱠᱟᱱ ᱛᱟᱠᱚᱣᱟ? ᱠᱟᱨᱚᱱ ᱩᱱᱠᱩᱣᱟᱜ ᱚᱠᱟᱴᱟᱜ ᱱᱚᱜᱼᱚᱭ ᱡᱮ ᱫᱷᱚᱨᱢᱟᱱᱛᱚᱨᱤᱛᱚ ᱠᱟᱱ ᱠᱚ, ᱮᱴᱟᱜ ᱟᱵᱚ ᱫᱚ ᱵᱟᱵᱚᱱ ᱠᱚᱪᱞᱚᱱ ᱠᱟᱜ ᱠᱚᱣᱟ᱾ ᱦᱮᱸ, ᱠᱚᱪᱞᱚᱱ ᱮᱴᱟᱜ ᱫᱷᱚᱨᱢᱟᱱᱛᱚᱨᱚᱱ ᱦᱩᱭ ᱞᱮᱱᱟ, ᱡᱮ ᱢᱩᱥᱞᱤᱢ ᱠᱚ ᱦᱩᱭ ᱞᱮᱱᱟ, ᱦᱮᱸ᱾ ᱠᱤᱱᱛᱩ ᱟᱵᱚ ᱫᱚ ᱵᱟᱵᱚᱱ ᱠᱚᱪᱞᱚᱱ ᱠᱟᱜ ᱠᱚᱣᱟ, ᱡᱟᱨ ᱡᱚᱱᱱᱚ ᱩᱱᱠᱩ ᱫᱷᱚᱨᱢᱟᱱᱛᱚᱨᱠᱚᱨᱚᱱ ᱠᱟᱱᱟ᱾ ᱟᱵᱚ ᱫᱚ ᱫᱟᱹᱭᱤ ᱫᱚᱵᱚᱱ ᱵᱟᱝ ᱠᱟᱱᱟ᱾ ᱦᱮᱸ, ᱚᱱᱟ ᱨᱮᱱ ᱟᱵᱚ ᱫᱚ ᱫᱟᱹᱭᱤ ᱫᱚᱵᱚ ᱵᱟᱝ ᱠᱟᱱᱟ᱾ ᱫᱟᱹᱭᱤ ᱫᱚ ᱚᱠᱚᱭ ᱱᱤᱛᱚᱜ ᱠᱚ ᱢᱮᱛᱟᱜ ᱠᱟᱱ ᱫᱚ, ᱱᱩᱠᱩ ᱟᱨᱡᱚ ᱧᱩᱛᱩᱢ ᱛᱮ ᱚᱠᱚᱭ ᱠᱚ ᱧᱩᱛᱩᱢᱚᱜ ᱠᱟᱱ, ᱛᱟᱦᱞᱮ ᱱᱩᱠᱩ ᱡᱮ ᱚᱠᱚᱭ ᱵᱨᱤᱴᱤᱥ ᱤᱭᱟᱹ ᱠᱷᱚᱡ ᱠᱚ ᱦᱮᱡ ᱟᱠᱟᱱ ᱤᱥᱟᱹᱭ, ᱛᱟᱦᱞᱮ ᱱᱩᱠᱩ ᱟᱵᱚ ᱢᱚᱫᱽᱫᱷᱮ ᱨᱮ ᱵᱚᱞᱚ ᱠᱟᱛᱮ ᱟᱵᱚ ᱠᱚ ᱦᱟᱯᱟᱴᱤᱧ ᱠᱮᱫ ᱵᱚᱱᱟ, ᱵᱚᱭᱦᱟ ᱵᱚᱭᱦᱟ ᱠᱚ ᱦᱟᱯᱟᱴᱤᱧ ᱠᱮᱫ ᱵᱚᱱᱟ᱾ ᱵᱚᱞᱮ ᱩᱱᱤ ᱫᱚᱭ ᱩᱢ ᱦᱚᱲ ᱠᱟᱱᱟ, ᱱᱩᱭ ᱫᱚ ᱵᱮᱜᱚᱨ ᱦᱚᱸ ᱩᱢ ᱦᱚᱲ ᱠᱟᱱᱟᱭ᱾ ᱛᱟᱦᱞᱮ ᱚᱱᱠᱟ ᱜᱮ ᱟᱨᱦᱚᱸ ᱟᱭᱢᱟ ᱟᱭᱢᱟ ᱫᱷᱚᱨᱚᱢ ᱦᱮᱡ ᱮᱱᱟ ᱟᱵᱚ ᱢᱚᱫᱽᱫᱷᱮ ᱨᱮ᱾ ᱛᱟᱦᱞᱮ ᱱᱤᱛ ᱚᱱᱟ ᱫᱚ ᱟᱢ ᱛᱷᱚᱲᱟ ᱜᱟᱱ ᱵᱤᱥᱞᱮᱥᱚᱱ ᱠᱟᱛᱮᱧ ᱵᱩᱡᱷᱟᱹᱣ ᱟᱢᱤᱧ ᱪᱮᱥᱴᱟᱭᱮᱫᱟ᱾ ᱱᱤᱛᱚᱜ ᱱᱚᱜᱼᱚᱭ ᱡᱮ ᱨᱚᱠᱚᱢ ᱦᱮᱡ ᱟᱠᱟᱱᱟ ᱨᱟᱡᱽᱱᱤᱛᱤ ᱯᱞᱟᱴᱯᱷᱚᱨᱢ, ᱱᱚᱰᱮ ᱟᱭᱢᱟ ᱩᱛᱟᱹᱨ ᱯᱟᱨᱴᱤ ᱦᱩᱭ ᱟᱠᱟᱱᱟ᱾ ᱜᱚᱴᱟ ᱵᱷᱟᱨᱚᱛ ᱵᱚᱨᱥᱚ ᱨᱮ ᱡᱩᱫᱤ ᱱᱤᱛᱚᱜ ᱧᱮᱞ ᱞᱮᱠᱷᱟᱡ, ᱦᱤᱥᱟᱹᱵ ᱞᱮᱠᱷᱟᱡ, ᱜᱨᱩᱯ, ᱟᱭᱢᱟ ᱜᱨᱩᱯ᱾ ᱦᱮᱸ, ᱱᱚᱣᱟ ᱛᱤ ᱨᱮᱱᱟᱜ ᱫᱚᱞ᱾ ᱦᱮᱸ, ᱟᱭᱢᱟ ᱛᱤ ᱨᱮᱱᱟᱜ ᱤᱭᱟᱹ ᱠᱟᱹᱴᱩᱵ ᱨᱮᱦᱚᱸ ᱵᱟᱝ ᱤᱭᱟᱹ ᱢᱮᱴᱟᱜᱼᱟ ᱵᱟᱹᱵᱩ᱾ ᱛᱟᱦᱞᱮ ᱱᱚᱣᱟ ᱡᱚᱛᱚ ᱫᱚᱞ ᱨᱮᱜᱮ ᱢᱮᱱᱟᱜ ᱵᱚᱱᱟ ᱟᱵᱚ᱾ ᱡᱚᱛᱚ ᱫᱚᱞ ᱜᱮᱠᱚ ᱢᱮᱱᱫᱟ ᱱᱩᱠᱩ ᱨᱮᱸᱜᱮᱡ ᱚᱨᱮᱡ ᱦᱚᱲᱟᱜ ᱵᱷᱟᱹᱞᱟᱹᱭ ᱞᱮ ᱟᱞᱮ ᱞᱮ ᱠᱟᱹᱢᱤ ᱠᱟᱱᱟ, ᱵᱷᱟᱹᱞᱟᱹᱭ ᱞᱮ ᱪᱮᱥᱴᱟᱭᱮᱫᱟ᱾ ᱛᱟᱦᱞᱮ ᱛᱤᱦᱤᱧ ᱱᱩᱱᱟᱹᱜ ᱱᱚᱜᱼᱚᱭ ᱥᱟᱭ ᱥᱟᱭ ᱵᱚᱪᱷᱚᱨ ᱯᱟᱨᱚᱢ ᱪᱟᱵᱟᱭᱮᱱ, ᱱᱚᱜᱼᱚᱭ ᱡᱮ ᱵᱨᱤᱴᱤᱥ ᱱᱚᱰᱮ ᱠᱷᱚᱡ ᱞᱟᱜᱟ ᱠᱮᱫᱮ 1947 15 ᱟᱜᱚᱥᱴ, ᱠᱤᱱᱛᱩ ᱛᱤᱦᱤᱧ ᱫᱤᱱ ᱦᱟᱹᱵᱤᱡ ᱱᱩᱠᱩ ᱨᱮᱸᱜᱮᱡ ᱦᱚᱲᱟᱜ ᱢᱤᱫᱴᱤᱡ ᱞᱟᱸᱫᱟ ᱨᱮᱱᱟᱜ ᱥᱩᱡᱳᱜᱽ ᱮᱢ ᱟᱠᱟᱫ ᱠᱚᱣᱟ? ᱱᱩᱠᱩ ᱫᱚ ᱥᱮᱭ ᱦᱟᱭ ᱦᱟᱭ ᱜᱮ ᱢᱮᱱᱟᱜ ᱠᱚᱣᱟ᱾ ᱛᱚᱫᱨᱩᱯ ᱱᱩᱠᱩ ᱟᱵᱚ ᱚᱠᱚᱭ ᱠᱚ ᱦᱟᱯᱟᱴᱤᱧ ᱠᱮᱫ ᱵᱚᱱ, ᱩᱱᱠᱩ ᱦᱚᱸ ᱢᱩᱱᱟᱹᱯᱷᱟ ᱵᱟᱠᱚ ᱧᱟᱢ ᱞᱮᱫᱟ, ᱞᱟᱵᱷ ᱫᱚ ᱵᱟᱝ ᱦᱩᱭ ᱟᱠᱟᱱ ᱛᱟᱠᱚᱣᱟ᱾ ᱞᱟᱵᱷ ᱟᱵᱚᱣᱟᱜ ᱜᱮ ᱦᱩᱭ ᱟᱠᱟᱱᱟ᱾ ᱚᱠᱚᱭ ᱠᱚ ᱢᱮᱱᱟᱜ ᱵᱚᱱ ᱱᱤᱛ ᱨᱮᱦᱚᱸ ᱱᱚᱣᱟ ᱥᱟᱹᱨᱤ ᱫᱷᱚᱨᱚᱢ ᱨᱮᱜᱮ ᱮᱠᱲᱟᱲ ᱢᱮᱱᱟᱜ ᱵᱚᱱ, ᱟᱵᱚ ᱟᱵᱚᱣᱟᱜ ᱢᱟᱱ ᱥᱚᱱᱢᱟᱱ ᱤᱡᱽᱡᱚᱛ ᱵᱷᱚᱨᱚᱢ ᱪᱮᱫ ᱦᱚᱸ ᱩᱱᱠᱩ ᱴᱷᱮᱱ ᱫᱚ ᱵᱟᱵᱚ ᱤᱭᱟᱹ ᱟᱠᱟᱫᱟ, ᱵᱤᱥᱚᱨᱡᱚᱱ ᱟᱠᱟᱫᱟ᱾ ᱟᱵᱚᱣᱟᱜ ᱜᱮ ᱢᱮᱱᱟᱜᱼᱟ᱾ ᱟᱵᱚᱨᱮᱱ ᱚᱠᱚᱭ ᱠᱚ ᱮᱢ ᱟᱠᱟᱫ, ᱩᱱᱠᱩ ᱱᱤᱛᱚᱜ ᱡᱚᱛᱚ ᱜᱮ ᱩᱱᱠᱩᱣᱟᱜ ᱫᱚ ᱱᱟᱥᱟᱣ ᱜᱮ ᱢᱮᱱᱟᱜᱼᱟ᱾ ᱛᱟᱦᱞᱮ ᱩᱱᱠᱩ ᱟᱠᱚ ᱠᱚ ᱱᱟᱥᱟᱜ ᱠᱟᱱ ᱤᱭᱟᱹᱛᱮ ᱟᱵᱚ ᱦᱚᱸ ᱩᱱᱠᱩ ᱱᱟᱥᱟᱣ ᱨᱮᱱᱟᱜ ᱠᱚ ᱪᱮᱥᱴᱟᱭᱮᱫᱟ᱾ ᱴᱷᱤᱠ ᱱᱚᱣᱟ ᱨᱟᱡᱽᱱᱤᱛᱤ ᱫᱚᱞ ᱞᱮᱠᱟᱜᱮ᱾ ᱛᱟᱦᱞᱮ ᱱᱚᱜᱼᱚᱭ ᱟᱵᱚᱣᱟᱜ ᱥᱚᱢᱟᱡᱽ ᱵᱤᱠᱟᱥ ᱨᱮᱱᱟᱜ ᱡᱮᱴᱟ ᱫᱷᱟᱨᱟ, ᱱᱚᱣᱟ ᱡᱩᱫᱤ ᱨᱩᱠᱷᱤᱭᱟᱹ ᱦᱩᱭᱩᱜ ᱛᱟᱵᱚᱱ ᱠᱷᱟᱡ, ᱛᱟᱦᱞᱮ ᱟᱵᱚ ᱱᱚᱜᱼᱚᱭ ᱛᱤᱦᱤᱧ ᱚᱠᱚᱭ ᱵᱚᱸᱜᱟ ᱛᱟᱞᱟᱭᱮᱱ ᱟᱵᱚᱨᱮᱱ ᱜᱟᱹᱠᱷᱩᱲᱤᱭᱟᱹ, ᱚᱱᱚᱞᱤᱭᱟᱹ, ᱚᱠᱚᱭ ᱞᱤᱯᱤ ᱟᱵᱚᱣᱟᱜ ᱵᱮᱱᱟᱣ ᱦᱚᱴᱚ ᱟᱠᱟᱫ, ᱞᱟᱦᱟᱛᱮ ᱞᱤᱯᱤ ᱞᱟᱹᱜᱤᱫ ᱵᱚᱱ ᱞᱟᱹᱲᱦᱟᱹᱭ ᱠᱟᱱ ᱛᱟᱦᱮᱸᱜᱼᱟ, ᱞᱤᱯᱤ ᱟᱯᱱᱟ ᱛᱮ ᱠᱚ ᱵᱮᱱᱟᱣ ᱠᱮᱫᱟ, ᱱᱚᱜᱼᱚᱭ ᱯᱚᱱᱰᱤᱛ ᱨᱚᱜᱷᱩᱱᱟᱛᱷ ᱢᱩᱨᱢᱩᱣᱟᱜ ᱞᱤᱯᱤ, ᱡᱮᱴᱟ ᱵᱚ ᱢᱮᱛᱟᱜ ᱠᱟᱱ ᱚᱞ ᱪᱤᱠᱤ᱾ ᱱᱚᱣᱟ ᱪᱤᱠᱤᱛᱮ ᱟᱵᱚ ᱱᱤᱛᱚᱜ ᱞᱟᱦᱟᱜ ᱦᱩᱭᱩᱜ ᱛᱟᱵᱚᱱᱟ᱾ ᱛᱟᱦᱚᱞᱮ ᱟᱵᱚ ᱟᱯᱱᱟ ᱛᱮ ᱡᱚᱛᱚ ᱠᱤᱪᱷᱩ ᱵᱚ ᱥᱮᱸᱫᱽᱨᱟ ᱧᱟᱢ ᱫᱟᱲᱮᱭᱟᱜᱼᱟ᱾ ᱢᱮᱱ ᱦᱚᱪᱚᱭ ᱫᱟ ᱢᱤᱫ ᱦᱚᱨ ᱢᱤᱫ ᱪᱤᱠᱤ᱾ ᱦᱮᱸ᱾ ᱦᱚᱨᱮ ᱩᱫᱩᱜᱟ ᱚᱞ ᱪᱤᱠᱤ᱾ ᱦᱮᱸ, ᱦᱚᱨᱮ ᱩᱫᱩᱜᱟ ᱚᱞ ᱪᱤᱠᱤ᱾ ᱱᱤᱭᱟᱹ ᱟᱹᱰᱤ ᱱᱟᱯᱟᱭ ᱠᱟᱛᱷᱟ ᱵᱮᱱ ᱞᱟᱹᱭ ᱠᱮᱫᱟ ᱡᱮ ᱟᱵᱚᱣᱟᱜ ᱛᱟᱦᱚᱞᱮ ᱢᱤᱫᱴᱮᱱ ᱞᱤᱯᱤ ᱦᱚᱸ ᱢᱮᱱᱟᱜ ᱛᱟᱵᱚᱱᱟ᱾ ᱦᱮᱸ᱾ ᱥᱚᱝᱵᱤᱫᱷᱟᱱ ᱯᱨᱚᱫᱚᱛᱛᱚ᱾ ᱟᱵᱚᱣᱟᱜ 8 ᱥᱤᱰᱩᱞ ᱨᱮ ᱚᱠᱟᱴᱟᱜ ᱢᱮᱱᱟᱜᱼᱟ᱾ ᱦᱮᱸ, ᱚᱠᱟᱴᱟᱜ 8 ᱥᱤᱰᱩᱞ ᱨᱮ ᱢᱮᱱᱟᱜᱼᱟ᱾ 8 ᱥᱤᱰᱩᱞ ᱨᱮ ᱢᱮᱱᱟᱜᱼᱟ᱾ ᱟᱫᱚ ᱦᱮᱸ, ᱚᱱᱟ ᱢᱟ ᱟᱹᱰᱤ ᱤᱭᱟᱹ ᱠᱟᱱ ᱜᱮ, ᱟᱵᱚᱣᱟᱜ ᱚᱠᱟᱴᱟᱜ ᱵᱷᱟᱥᱟ ᱠᱟᱱ ᱛᱟᱵᱚᱱᱟ, ᱫᱤᱨᱜᱷᱚ ᱫᱤᱱ ᱠᱷᱚᱱ ᱵᱚᱱ ᱵᱮᱵᱚᱦᱟᱨ ᱟᱹᱜᱩᱭᱮᱫᱟ, ᱟᱵᱚᱣᱟᱜ ᱵᱷᱟᱥᱟ ᱞᱟᱹᱜᱤᱫ ᱮᱴᱟᱜ ᱮᱴᱟᱜ ᱵᱷᱟᱥᱟᱭ ᱯᱚᱨᱤᱯᱩᱥᱴᱚ ᱟᱠᱟᱫᱟ᱾ ᱠᱟᱨᱚᱱ, ᱦᱮᱸ, ᱱᱚᱣᱟ ᱡᱩᱫᱤ, ᱦᱮᱸ, ᱩᱫᱟᱦᱚᱨᱚᱱ ᱦᱚᱸ ᱮᱢ ᱫᱟᱲᱮᱭᱟᱜᱼᱟ᱾ ᱦᱮᱸ, ᱱᱚᱣᱟ ᱨᱮᱱᱟᱜ ᱠᱚᱭᱮᱠᱴᱤ ᱩᱫᱟᱦᱚᱨᱚᱱ ᱦᱚᱸ ᱢᱮᱱᱟᱜᱼᱟ᱾ ᱱᱩᱭ ᱡᱮ ᱚᱠᱚᱭ ᱠᱚ ᱢᱮᱛᱟᱭ ᱠᱟᱱ ᱤᱥᱥᱚᱨ ᱪᱚᱱᱫᱨᱚ ᱵᱤᱫᱽᱫᱟᱥᱟᱜᱚᱨ, ᱚᱠᱚᱭ ᱥᱤᱠᱷᱱᱟᱹᱛ ᱨᱮᱱ ᱟᱹᱰᱤ ᱜᱟᱹᱠᱷᱩᱲᱤᱭᱟᱹ, ᱢᱟᱱᱮ ᱪᱮᱫ ᱞᱮᱠᱟ ᱫᱟᱜ ᱨᱮᱱᱟᱜ ᱚᱛᱷᱚᱭ ᱥᱚᱢᱩᱫᱨᱚ ᱨᱮ ᱛᱟᱦᱮᱱᱟ, ᱚᱱᱮ ᱚᱱᱠᱟ ᱚᱛᱷᱚᱭ ᱜᱮᱭᱟᱱ ᱨᱮᱱ ᱚᱫᱷᱤᱠᱟᱨᱤ ᱤᱥᱥᱚᱨ ᱪᱚᱱᱫᱨᱚ ᱵᱤᱫᱽᱫᱟᱥᱟᱜᱚᱨ, ᱩᱱᱤ ᱦᱚᱸᱭ ᱥᱤᱠᱟᱹᱨ ᱟᱠᱟᱫᱟ ᱡᱮ ᱱᱩᱠᱩ ᱟᱹᱫᱤᱵᱟᱹᱥᱤ ᱢᱚᱫᱽᱫᱷᱮ ᱨᱮ ᱥᱟᱱᱛᱟᱞ ᱡᱟᱹᱛᱤ ᱫᱚ ᱱᱚᱝᱠᱟᱱ ᱨᱤᱞᱟᱹᱢᱟᱞᱟ ᱥᱟᱯᱷᱟ ᱡᱟᱹᱛᱤ ᱠᱟᱱᱟ ᱠᱚ, ᱱᱩᱠᱩ ᱢᱚᱫᱽᱫᱷᱮ ᱨᱮ ᱮᱫᱽᱨᱮ ᱦᱤᱥᱠᱟᱹ ᱪᱮᱫ ᱦᱚᱸ ᱵᱟᱹᱱᱩᱜᱼᱟ᱾ ᱟᱨ ᱚᱱᱟ ᱡᱩᱫᱤ ᱵᱟᱹᱵᱩ ᱯᱟᱲᱦᱟᱜ ᱮᱢ ᱢᱮᱱᱮᱫ ᱠᱷᱟᱡ, ᱛᱟᱦᱞᱮ ᱩᱱᱤᱭᱟᱜ ᱟᱛᱛᱚ ᱡᱤᱵᱚᱱᱤ ᱟᱡ ᱱᱤᱡᱮᱛᱮ ᱚᱞ ᱦᱚᱴᱚ ᱟᱠᱟᱫᱟ, ᱚᱠᱟ ᱠᱷᱚᱡ ᱩᱱᱤ ᱚᱱᱟ ᱠᱚ ᱤᱭᱟᱹ ᱠᱟᱛᱮ, ᱱᱚᱜᱼᱚᱭ ᱡᱮ ᱚᱠᱟ ᱠᱚ ᱨᱟᱺᱰᱤ ᱵᱟᱯᱞᱟ, ᱵᱤᱫᱷᱚᱵᱟ ᱵᱟᱯᱞᱟ, ᱚᱞᱯᱚ ᱵᱚᱭᱮᱥ ᱨᱮ ᱵᱟᱯᱞᱟ ᱞᱮᱱᱠᱷᱟᱡ ᱥᱮ ᱚᱱᱮ ᱵᱟᱯᱞᱟ ᱛᱚᱨᱟ ᱡᱩᱫᱤ ᱡᱟᱶᱟᱭ ᱠᱚᱲᱟ ᱜᱚᱡ ᱞᱮᱱᱠᱷᱟᱡ, ᱩᱱᱤ ᱠᱩᱲᱤ ᱛᱟᱦᱮᱱ ᱠᱷᱟᱡ ᱩᱱᱤ ᱵᱟᱯᱞᱟᱭᱮ ᱨᱮᱱᱟᱜ᱾ ᱟᱨ ᱩᱱᱠᱩ ᱚᱠᱚᱭ ᱠᱚ ᱢᱮᱛᱟ ᱠᱚ ᱠᱟᱱ, ᱱᱤᱛᱚᱜ ᱟᱠᱚ ᱡᱚᱛᱚ ᱠᱷᱚᱡ ᱥᱚᱢᱟᱡᱽ ᱨᱮᱱ ᱞᱟᱹᱴᱩ ᱡᱟᱹᱛᱤ ᱠᱚ ᱢᱮᱛᱟᱜ ᱠᱟᱱ, ᱩᱱᱠᱩ ᱫᱚ ᱪᱮᱫ ᱞᱮᱠᱟ? ᱩᱱᱠᱩ ᱫᱚ ᱚᱱᱟ ᱠᱚ ᱤᱭᱟᱹ ᱠᱮᱫᱟ ᱡᱮ ᱵᱚᱦᱩ ᱵᱤᱵᱟᱦᱚ, ᱵᱟᱞᱞᱚ, ᱵᱚᱦᱩ ᱵᱤᱵᱟᱦᱚ᱾ ᱠᱷᱟᱨᱟᱯ ᱯᱨᱚᱛᱷᱟ ᱛᱟᱦᱮᱸ ᱠᱟᱱ ᱛᱟᱠᱚᱣᱟ᱾ ᱠᱷᱟᱨᱟᱯ ᱵᱚᱦᱩ ᱵᱤᱵᱟᱦᱚ, ᱦᱮᱸ᱾ ᱯᱚᱱ ᱯᱨᱚᱛᱷᱟ᱾ ᱯᱚᱱ ᱯᱨᱚᱛᱷᱟ᱾ ᱟᱨ ᱩᱱᱠᱩ ᱠᱩᱲᱤ ᱜᱤᱫᱽᱨᱟᱹ ᱡᱩᱫᱤ ᱞᱟᱦᱟᱨᱮ ᱠᱚᱲᱟ ᱡᱩᱫᱤ ᱜᱚᱡ ᱞᱮᱱ ᱠᱷᱟᱡ, ᱛᱟᱦᱞᱮ ᱵᱟᱹᱵᱩ ᱩᱱᱤ ᱫᱚ ᱮᱠᱟᱛᱮ ᱛᱚᱞ ᱠᱩᱠᱩᱡ ᱠᱟᱛᱮ ᱩᱱᱤ ᱡᱟᱶᱟᱭᱟᱜ ᱥᱟᱶ ᱛᱮᱜᱮ ᱩᱱᱤ ᱫᱚᱠᱚ ᱵᱷᱚᱨᱟᱣ ᱠᱟᱭ ᱠᱟᱱ ᱛᱟᱦᱮᱸᱫ ᱥᱮᱸᱜᱮᱞ ᱨᱮ᱾ ᱛᱟᱦᱞᱮ ᱢᱟᱥᱮ ᱦᱩᱫᱤᱥ ᱢᱮ, ᱩᱱᱠᱩ ᱫᱚ ᱟᱹᱰᱤ ᱱᱟᱯᱟᱭ ᱡᱟᱹᱛᱤ ᱥᱮ ᱟᱵᱚ ᱱᱟᱯᱟᱭ ᱡᱟᱹᱛᱤ? ᱛᱟᱦᱞᱮ ᱱᱤᱛ ᱦᱚᱸ ᱡᱩᱫᱤ ᱥᱮᱱᱥᱟᱥ ᱨᱤᱯᱳᱨᱴ ᱨᱮ ᱧᱮᱞ ᱞᱮᱠᱷᱟᱡ, ᱵᱷᱟᱨᱚᱛ ᱥᱚᱨᱠᱟᱨᱟᱜ ᱥᱮᱱᱥᱟᱥ ᱨᱤᱯᱳᱨᱴ ᱨᱮ ᱡᱩᱫᱤ ᱧᱮᱞ ᱞᱮᱠᱷᱟᱡ, ᱛᱟᱦᱞᱮ ᱱᱩᱠᱩ ᱚᱠᱚᱭ ᱠᱚ ᱢᱮᱛᱟ ᱠᱟᱱ ᱵᱨᱟᱦᱢᱚᱱ, ᱠᱷᱚᱛᱨᱤᱭᱚ, ᱥᱩᱫᱨᱚ, ᱛᱟᱦᱞᱮ ᱱᱩᱠᱩ ᱢᱚᱫᱽᱫᱷᱮ ᱨᱮ ᱱᱚᱜᱼᱚᱭ ᱡᱮ ᱰᱤᱵᱷᱳᱨᱥ, ᱢᱟᱱᱮ ᱵᱟᱯᱞᱟ ᱠᱟᱛᱮ ᱵᱟᱹᱜᱤ ᱠᱟᱠᱚ, ᱱᱚᱝᱠᱟᱱ ᱠᱩᱲᱤᱭᱟᱜ ᱥᱚᱝᱠᱷᱟ, ᱪᱷᱟᱹᱰᱣᱤ, ᱪᱷᱟᱹᱰᱣᱤ᱾ ᱦᱮᱸ, ᱪᱷᱟᱹᱰᱣᱤ ᱠᱩᱲᱤᱭᱟᱜ ᱥᱚᱝᱠᱷᱟ ᱦᱩᱭᱩᱜ ᱠᱟᱱᱟ ᱯᱨᱟᱭ 18.2 ᱥᱚᱛᱟᱝᱥᱚ᱾ ᱠᱤᱱᱛᱩ ᱚᱱᱠᱟ ᱞᱮᱠᱟᱛᱮ ᱦᱤᱥᱟᱹᱵ ᱠᱟᱛᱮ ᱧᱮᱞ ᱞᱮᱠᱷᱟᱡ, ᱛᱚᱠᱚᱭ ᱠᱚ ᱥᱟᱱᱛᱟᱞ ᱥᱚᱢᱟᱡᱽ ᱨᱮᱱ ᱱᱩᱠᱩ 0.2 ᱥᱚᱛᱟᱝᱥᱚ᱾ ᱛᱟᱦᱞᱮ ᱥᱚᱵᱷᱭᱚ ᱚᱠᱚᱭ ᱠᱟᱱᱟ ᱠᱚ ᱟᱨ ᱚᱥᱚᱵᱷᱭᱚ ᱚᱠᱚᱭ ᱠᱟᱱᱟ ᱠᱚ, ᱵᱚᱨᱵᱚᱨ ᱚᱠᱚᱭ ᱠᱟᱱᱟ ᱠᱚ? ᱱᱚᱰᱮ ᱜᱮ ᱯᱨᱚᱢᱟᱱᱚᱜᱼᱟ᱾ ᱢᱚᱪᱟᱛᱮ ᱞᱟᱹᱭ ᱞᱮᱠᱷᱟᱡ ᱤᱧ ᱫᱚᱧ ᱵᱷᱟᱜᱮ ᱦᱚᱲ ᱠᱟᱱᱟ, ᱚᱱᱟ ᱫᱚ ᱛᱤᱥ ᱨᱮᱦᱚᱸ ᱵᱟᱝ ᱦᱩᱭᱩᱜᱼᱟ᱾ ᱚᱱᱟ ᱯᱚᱨᱤᱠᱠᱷᱟ ᱱᱤᱨᱤᱠᱠᱷᱟ ᱠᱟᱛᱮ, ᱧᱮᱞ ᱠᱟᱛᱮ, ᱵᱟᱥᱛᱚᱵ ᱚᱱᱟ ᱠᱚ ᱢᱮᱛᱟᱜ ᱠᱟᱱ ᱚᱠᱟᱴᱟᱜ ᱥᱚᱱᱟ ᱠᱚ ᱡᱟᱹᱪᱟᱹᱭ, ᱚᱱᱠᱟᱱ ᱥᱚᱱᱟ ᱨᱮ ᱡᱟᱹᱪᱟᱹᱭ ᱠᱟᱛᱮ ᱛᱟᱦᱚᱞᱮ ᱧᱮᱞ ᱞᱮᱠᱷᱟᱡ ᱡᱮ ᱚᱠᱟᱴᱟᱜ ᱠᱷᱟᱹᱴᱤ ᱠᱟᱱᱟ, ᱚᱱᱟᱴᱟᱜ ᱢᱟᱱᱟᱣ ᱦᱩᱭᱩᱜᱼᱟ᱾ ᱤᱛᱤᱦᱟᱥ ᱦᱚᱸ ᱥᱟᱹᱠᱠᱷᱤ ᱫᱚ ᱢᱮᱱᱟᱭᱟ᱾ ᱦᱮᱸ᱾ ᱤᱛᱤᱦᱟᱥ ᱨᱮᱵᱚᱱ ᱧᱮᱞ ᱟᱠᱟᱫᱟ ᱚᱠᱟᱴᱟᱜ ᱩᱱᱠᱩᱣᱟᱜ ᱥᱚᱢᱟᱡᱽ ᱨᱮᱫᱚ ᱢᱤᱫᱴᱮᱡ ᱛᱟᱦᱮᱸ ᱠᱟᱱᱟ, ᱚᱠᱟᱴᱟᱜ ᱢᱟᱱᱮ ᱠᱚ ᱨᱟᱯᱟᱜ ᱜᱚᱡᱮᱫ ᱠᱚ ᱛᱟᱦᱮᱸᱜᱼᱟ᱾ ᱦᱮᱸ᱾ ᱦᱮᱸ᱾ ᱛᱟᱦᱚᱞᱮ ᱱᱤᱭᱟᱹ ᱫᱚ ᱟᱭᱳ ᱦᱚᱲ ᱥᱮ ᱟᱵᱚ ᱚᱠᱟ ᱠᱚ ᱞᱟᱹᱭᱮᱫ ᱠᱟᱱᱟ ᱤᱭᱟᱹ ᱞᱟᱹᱜᱤᱫ, ᱠᱩᱲᱤ ᱦᱚᱯᱚᱱ ᱞᱟᱹᱜᱤᱫ ᱱᱤᱭᱟᱹ ᱫᱚ ᱟᱹᱰᱤ ᱚᱯᱚᱢᱟᱱᱠᱚᱨ ᱢᱤᱫᱴᱟᱝ ᱯᱨᱚᱛᱷᱟ ᱛᱟᱦᱮᱸ ᱠᱟᱱᱟ᱾ ᱱᱤᱭᱟᱹ ᱫᱚ ᱵᱷᱟᱜᱮ ᱠᱚᱠᱷᱚᱱᱳ ᱵᱟᱝ ᱦᱩᱭ ᱫᱟᱲᱮᱭᱟᱜᱼᱟ, ᱡᱮᱴᱟ ᱟᱵᱚᱣᱟᱜ ᱫᱚ ᱵᱟᱹᱱᱩᱜᱼᱟ, ᱥᱮᱫᱟᱭ ᱦᱚᱸ ᱵᱟᱝ ᱛᱟᱦᱮᱸ ᱠᱟᱱᱟ, ᱱᱟᱦᱟᱜ ᱦᱚᱸ ᱵᱟᱹᱱᱩᱜᱼᱟ, ᱯᱟᱥᱮᱡ ᱵᱷᱚᱵᱤᱥᱥᱚᱛ ᱨᱮᱦᱚᱸ ᱱᱚᱝᱠᱟᱱ ᱤᱭᱟᱹ ᱫᱚ ᱯᱟᱥᱮᱡ ᱟᱵᱚᱣᱟᱜ ᱨᱮᱫᱚ ᱯᱟᱥᱮᱡ ᱵᱟᱝ ᱦᱤᱡᱩᱜ ᱜᱮ ᱡᱟᱹᱨᱩᱲ ᱠᱟᱱᱟ᱾ ᱡᱟᱹᱨᱩᱲ ᱠᱟᱱᱟ᱾ ᱠᱟᱨᱚᱱ ᱱᱚᱰᱮ ᱟᱨ ᱢᱤᱫᱴᱮᱡ ᱠᱟᱛᱷᱟ ᱛᱷᱚᱲᱟ ᱜᱟᱱ, ᱱᱚᱣᱟ ᱠᱟᱛᱷᱟ ᱦᱩᱭᱩᱜ ᱠᱟᱱᱟ, ᱱᱩᱜᱼᱩᱭ ᱟᱵᱚ ᱵᱷᱟᱨᱚᱛ ᱵᱚᱨᱥᱚ ᱨᱮᱱ, ᱩᱱᱤ ᱫᱚ ᱡᱚᱢᱤᱫᱟᱨ ᱚᱲᱟᱜ ᱨᱮᱱ ᱦᱚᱯᱚᱱ ᱠᱟᱱᱟᱭ, ᱢᱤᱫ ᱫᱤᱱ ᱦᱚᱸ ᱥᱠᱩᱞ ᱜᱟᱱ ᱫᱚ ᱵᱟᱭ ᱪᱟᱞᱟᱣ ᱟᱠᱟᱱᱟ᱾ ᱩᱱᱤᱭᱟᱜ ᱧᱩᱛᱩᱢ ᱦᱩᱭᱩᱜ ᱠᱟᱱᱟ ᱯᱚᱱᱰᱤᱛ ᱨᱚᱵᱤᱱᱫᱨᱚᱱᱟᱛᱷ ᱴᱷᱟᱠᱩᱨ᱾ ᱪᱟᱞᱟᱣ ᱫᱚ ᱪᱟᱞᱟᱣ ᱞᱮᱱ ᱜᱮᱭᱟ, ᱵᱟᱭ ᱯᱟᱲᱦᱟᱣ ᱠᱟᱱᱟ, ᱥᱠᱩᱞ ᱵᱟᱭ ᱯᱟᱲᱦᱟᱣ ᱠᱟᱱᱟ᱾ ᱥᱠᱩᱞ, ᱦᱮᱸ, ᱚᱱᱟ ᱫᱚ ᱥᱠᱩᱞ, ᱚᱱᱟ ᱫᱚ ᱪᱟᱞᱟᱣ ᱫᱚ ᱠᱚ ᱢᱮᱛᱟᱜᱼᱟ ᱵᱟᱹᱵᱩ, ᱚᱱᱟ ᱦᱤᱨᱤ ᱞᱮᱠᱟ, ᱧᱮᱞ ᱟᱹᱜᱩ ᱠᱮᱫᱟᱭ ᱚᱱᱟ ᱚᱲᱟᱜ ᱠᱚ ᱪᱮᱫ ᱞᱮᱠᱟ᱾ ᱥᱠᱩᱞ ᱫᱚ ᱵᱟᱭ ᱯᱟᱲᱦᱟᱣ ᱠᱟᱱᱟ᱾ ᱛᱟᱦᱞᱮ ᱩᱱᱤ ᱟᱭᱟᱜ ᱱᱤᱡᱮᱨ ᱪᱮᱥᱴᱟ ᱛᱮ ᱥᱮ ᱟᱡ ᱜᱚᱜᱚ ᱵᱟᱵᱟ ᱛᱟᱠᱚᱣᱟᱜ ᱪᱮᱥᱴᱟ ᱛᱮ ᱩᱱᱤ ᱚᱲᱟᱜ ᱨᱮᱜᱮ ᱯᱟᱲᱦᱟᱣ ᱠᱟᱛᱮ ᱱᱩᱱᱟᱹᱜ ᱜᱟᱱ ᱵᱩᱫᱽᱫᱷᱤᱭ ᱦᱟᱢᱮᱴ ᱠᱮᱫᱟ, ᱩᱱᱤ ᱵᱤᱥᱥᱚ ᱠᱚᱵᱤ ᱧᱩᱛᱩᱢ ᱛᱮ ᱩᱱᱤ ᱠᱷᱮᱛᱚᱭ ᱚᱨᱡᱚᱱ ᱠᱮᱫᱟ᱾ ᱛᱚ ᱩᱱᱤ ᱵᱤᱥᱥᱚ ᱠᱚᱵᱤ ᱦᱚᱸᱭ ᱢᱮᱱ ᱦᱚᱴᱚ ᱠᱟᱫᱟ, ᱮᱴᱟᱜ ᱮᱴᱟᱜ ᱱᱩᱠᱩ ᱠᱚ ᱢᱮᱱᱫᱟ ᱟᱹᱫᱤᱵᱟᱹᱥᱤ ᱢᱟᱛᱨᱚ ᱚᱥᱚᱵᱷᱭᱚ ᱵᱚᱨᱵᱚᱨ ᱡᱟᱹᱛᱤ᱾ ᱛᱟᱦᱞᱮ ᱯᱚᱱᱰᱤᱛ ᱨᱚᱵᱤᱱᱫᱨᱚᱱᱟᱛᱷ ᱴᱷᱟᱠᱩᱨ ᱩᱱᱤᱭ ᱢᱮᱱ ᱮᱫᱟ ᱡᱮ ᱱᱩᱠᱩ ᱥᱚᱢᱟᱡᱽ ᱠᱷᱚᱡ ᱱᱚᱜᱼᱚᱭ ᱡᱮ ᱥᱮᱨᱮᱧ ᱨᱮᱱᱟᱜ ᱨᱟᱹᱲ, ᱥᱚᱨᱚᱞ ᱠᱟᱛᱷᱟ, ᱢᱤᱫᱴᱮᱡ ᱥᱮᱨᱮᱧ ᱫᱩᱨᱟᱹᱝ, ᱱᱚᱣᱟ ᱱᱩᱠᱩ ᱴᱷᱮᱡ ᱠᱷᱚᱡ ᱫᱷᱟᱨ ᱠᱟᱛᱮ ᱟᱭᱟᱜ ᱠᱚᱵᱤᱜᱩᱨᱩ ᱨᱚᱵᱤᱱᱫᱨᱚᱱᱟᱛᱷ ᱟᱭᱟᱜ ᱥᱟᱦᱤᱛᱛᱚ ᱩᱱᱤ ᱵᱷᱚᱨᱯᱩᱨ, ᱢᱟᱱᱮ ᱨᱚᱵᱤᱱᱫᱨᱚ ᱥᱚᱝᱜᱤᱛ ᱚᱠᱟᱴᱟᱜ ᱠᱚ ᱦᱮᱸ, ᱩᱨᱵᱚᱨ ᱟᱠᱟᱫᱟᱭ ᱵᱟᱹᱵᱩ᱾ ᱪᱮᱫ ᱞᱮᱠᱟ ᱡᱩᱢᱤ ᱠᱷᱮᱛ ᱠᱷᱟᱹᱨᱟᱹᱭ ᱨᱮ ᱥᱟᱨ ᱞᱟᱜᱟᱣ ᱞᱮᱠᱷᱟᱱ ᱩᱨᱵᱚᱨᱚᱜᱼᱟ, ᱚᱱᱮ ᱚᱱᱠᱟ ᱟᱭᱟᱜ ᱵᱩᱫᱽᱫᱷᱤ ᱨᱮ ᱚᱱᱟ ᱵᱷᱚᱨᱟᱣ ᱠᱟᱛᱮ ᱩᱱᱤ ᱚᱸᱰᱮ ᱠᱷᱚᱡ ᱦᱟᱢᱮᱴ ᱠᱟᱛᱮ ᱟᱭᱟᱜ ᱥᱟᱦᱤᱛᱛᱚ ᱩᱱᱤ ᱵᱷᱚᱨᱯᱩᱨ ᱠᱟᱫᱟ᱾ ᱵᱟᱝ, ᱛᱚᱵᱮ ᱨᱚᱵᱤᱱᱫᱨᱚ ᱴᱷᱟᱹᱠᱩᱨᱟᱜ ᱠᱟᱛᱷᱟ ᱵᱮᱱ ᱢᱮᱱᱫᱟ, ᱨᱚᱵᱤᱱᱫᱨᱚ ᱴᱷᱟᱹᱠᱩᱨᱟᱜ ᱠᱟᱛᱷᱟ ᱨᱮᱫᱚ ᱥᱟᱱᱛᱟᱲ ᱢᱮᱱᱛᱮ ᱟᱵᱚ ᱥᱟᱱᱛᱟᱲ ᱠᱚᱣᱟᱜ ᱠᱟᱛᱷᱟ ᱫᱚ ᱟᱭᱢᱟ ᱡᱟᱭᱜᱟ ᱨᱮᱜᱮ ᱩᱱᱤ ᱚᱞ ᱵᱤᱞ ᱵᱟᱲᱟ ᱟᱠᱟᱫᱟ᱾ ᱟᱭᱟᱜ ᱵᱤᱵᱷᱤᱱᱱᱚ ᱮᱱᱛᱮ ᱜᱚᱞᱯᱚ ᱠᱚ ᱥᱮ ᱤᱭᱟᱹ ᱠᱚ ᱚᱠᱟ ᱠᱚ ᱢᱮᱱᱟᱜ ᱛᱟᱭᱟ, ᱟᱭᱟᱜ ᱚᱞ ᱚᱱᱚᱞᱤᱭᱟᱹ ᱦᱤᱥᱟᱹᱵ ᱛᱮ ᱟᱭᱢᱟ ᱡᱟᱭᱜᱟ ᱨᱮ ᱚᱞ ᱟᱠᱟᱫᱟ᱾ ᱟᱫᱚ ᱨᱚᱵᱤᱱᱫᱨᱚᱱᱟᱛᱷ ᱴᱷᱟᱹᱠᱩᱨ ᱚᱠᱟ ᱨᱮᱵᱚᱱ ᱩᱞᱞᱮᱠᱷ ᱠᱮᱫᱮᱭᱟ, ᱨᱚᱵᱤᱱᱫᱨᱚᱱᱟᱛᱷ ᱴᱷᱟᱹᱠᱩᱨ ᱦᱚᱸ ᱟᱭᱟᱜ ᱥᱮᱨᱮᱧ ᱮ ᱤᱭᱟᱹ ᱟᱠᱟᱫᱟ᱾ ᱟᱫᱚ ᱱᱚᱝᱠᱟ ᱠᱤᱪᱷᱩ ᱥᱮᱨᱮᱧ ᱦᱚᱸ ᱯᱟᱥᱮᱡ ᱢᱮᱱᱟᱜᱼᱟ, ᱚᱠᱟ ᱚᱠᱟ ᱥᱮᱨᱮᱧ ᱟᱵᱚᱣᱟᱜ ᱦᱚᱲ ᱨᱟᱦᱟ ᱠᱚ ᱦᱟᱛᱟᱣ ᱟᱠᱟᱫᱟ, ᱦᱚᱲ ᱨᱟᱹᱲ ᱛᱮ ᱦᱟᱛᱟᱣ ᱟᱠᱟᱫᱟ᱾ ᱚᱱᱠᱟ ᱜᱮ ᱩᱱᱤ ᱚᱠᱟᱭ ᱛᱮᱭᱟᱨ ᱠᱟᱜ ᱢᱤᱫᱴᱮᱱ ᱢᱟᱱᱚᱛ ᱥᱮᱪᱮᱫ ᱜᱟᱲ ᱚᱠᱟᱴᱟᱜ ᱛᱮᱭᱟᱨ ᱠᱟᱫᱟ, ᱦᱮᱸ, ᱚᱱᱟ ᱚᱠᱟ ᱦᱩᱭᱩᱜ ᱠᱟᱱᱟ ᱥᱟᱱᱛᱤᱱᱤᱠᱮᱛᱚᱱ ᱨᱮ, ᱵᱤᱥᱥᱚ ᱵᱷᱟᱨᱚᱛᱤ ᱤᱭᱩᱱᱤᱵᱷᱟᱨᱥᱤᱴᱤ᱾ ᱟᱪᱪᱷᱟ, ᱚᱱᱟ ᱤᱭᱩᱱᱤᱵᱷᱟᱨᱥᱤᱴᱤ ᱠᱤ ᱟᱵᱚ ᱥᱚᱢᱟᱡᱽ ᱨᱮᱱᱟᱜ ᱡᱟᱦᱟᱸ ᱮᱱᱛᱮ ᱞᱟᱭᱼᱞᱟᱠᱪᱟᱨ ᱟᱹᱨᱤᱪᱟᱹᱞᱤ ᱡᱟᱦᱟᱱᱟᱜ ᱫᱷᱟᱨᱮ ᱦᱟᱛᱟᱣ ᱞᱮᱫᱟᱭ? ᱵᱟᱹᱵᱩ, ᱚᱱᱮ ᱡᱮ ᱚᱠᱟᱴᱟᱜ ᱥᱟᱱᱛᱤᱱᱤᱠᱮᱛᱚᱱ ᱥᱮ ᱥᱟᱱᱛᱤᱱᱤᱠᱮᱛᱚᱱ, ᱚᱱᱟ ᱫᱚ ᱚᱱᱮ ᱡᱮ ᱚᱸᱰᱮᱱᱟᱜ ᱵᱚᱥᱚᱛ ᱵᱷᱤᱴᱟᱹ, ᱡᱟᱭ ᱡᱟᱭᱜᱟ, ᱥᱚᱭ ᱥᱚᱢᱯᱚᱛᱤ, ᱚᱱᱟ ᱫᱚ ᱡᱚᱛᱚ ᱟᱯᱱᱟᱣᱟᱜ ᱠᱟᱱ ᱜᱮᱭᱟ, ᱱᱩᱠᱩ ᱥᱟᱱᱛᱟᱞ ᱠᱚᱣᱟᱜ ᱠᱟᱱ ᱜᱮᱭᱟ᱾ ᱮᱵᱚᱝ ᱥᱟᱱᱛᱟᱞ ᱠᱚᱣᱟᱜ ᱯᱨᱚᱪᱮᱥᱴᱟ ᱛᱮ, ᱩᱱᱤᱭᱟᱜ ᱩᱫᱽᱜᱟᱹᱣ ᱟᱨ ᱥᱟᱱᱛᱟᱞ ᱠᱚᱣᱟᱜ ᱯᱨᱚᱪᱮᱥᱴᱟ ᱛᱮ ᱚᱸᱰᱮ ᱩᱱᱠᱩ ᱠᱷᱟᱴᱟᱣ ᱠᱟᱛᱮ, ᱚᱱᱟ ᱢᱟᱜ ᱴᱟᱺᱰᱤ ᱠᱟᱛᱮ, ᱱᱩᱠᱩᱣᱟᱜ ᱥᱨᱚᱢ ᱛᱮ ᱚᱱᱟ ᱵᱮᱱᱟᱣ ᱟᱠᱟᱱᱟ᱾ ᱛᱚ ᱱᱩᱭ ᱯᱚᱱᱰᱤᱛ ᱡᱚᱠᱷᱚᱱ ᱩᱱᱠᱩᱭ ᱢᱮᱛᱟ ᱠᱚ ᱠᱟᱱᱟ, "ᱢᱟ ᱱᱚᱜᱼᱚᱭ ᱯᱮ ᱠᱟᱹᱢᱤ ᱤᱭᱟᱹ ᱠᱮᱫᱟ, ᱛᱟᱦᱞᱮ ᱱᱤᱛᱚᱜ ᱫᱚ ᱱᱚᱜᱼᱚᱭ ᱛᱤᱠᱤᱱ ᱱᱟ, ᱛᱷᱚᱲᱟ ᱵᱚ ᱡᱚᱢ ᱞᱮᱜᱮ᱾" ᱟᱫᱚ ᱠᱚ ᱢᱮᱱᱫᱟ, "ᱦᱟᱯᱳᱭ ᱯᱚᱱᱰᱤᱛ ᱥᱟᱦᱮᱵ, ᱟᱹᱣᱨᱤ ᱱᱚᱣᱟ ᱞᱮ ᱠᱟᱹᱢᱤ ᱵᱟᱞᱮ ᱢᱩᱪᱟᱹᱫ ᱦᱟᱹᱵᱤᱡ ᱫᱚ ᱵᱟᱞᱮ ᱡᱚᱢ ᱦᱟᱛᱟᱲᱟ, ᱱᱚᱣᱟ ᱞᱮ ᱢᱩᱪᱟᱹᱫ ᱞᱮᱜᱮ, ᱛᱟᱨᱯᱚᱨᱮ ᱞᱮ ᱡᱚᱢᱟ᱾" ᱛᱟᱦᱞᱮ ᱪᱮᱫᱟᱜ ᱩᱱᱤ ᱫᱚ ᱱᱩᱠᱩ ᱥᱚᱢᱟᱡᱽ ᱞᱟᱹᱜᱤᱫ ᱫᱚ ᱪᱮᱫᱟᱜ ᱟᱡ ᱵᱟᱭ ᱥᱤᱠᱟᱹᱨᱟ? ᱡᱮ ᱱᱩᱠᱩ ᱡᱚᱠᱷᱚᱱ ᱱᱩᱱᱟᱹᱜ ᱛᱮᱜ ᱠᱚ ᱥᱤᱠᱟᱹᱨ ᱟᱠᱟᱫᱟ, ᱚᱱᱟᱛᱮ ᱩᱱᱤ ᱦᱚᱸ ᱚᱱᱟ ᱫᱚᱭ ᱤᱭᱟᱹ ᱠᱟᱫᱟ᱾ ᱡᱟᱭᱦᱳᱠ, ᱟᱪᱪᱷᱟ, ᱟᱹᱫᱤᱵᱟᱹᱥᱤ ᱞᱟᱭᱼᱞᱟᱠᱪᱟᱨ ᱥᱟᱵ ᱫᱚᱦᱚ ᱨᱮ ᱛᱟᱦᱚᱞᱮ ᱞᱟᱹᱴᱩ ᱞᱟᱹᱴᱩ ᱢᱚᱱᱚᱥᱤ ᱚᱠᱚᱭ ᱠᱚ ᱢᱮᱱᱟᱜ ᱠᱚᱣᱟ, ᱩᱱᱠᱩ ᱦᱚᱸ ᱱᱟᱥᱮ ᱤᱭᱟᱹ ᱛᱟᱦᱮᱸ ᱠᱟᱱ ᱛᱟᱠᱚ ᱜᱮᱭᱟ, ᱠᱤᱱᱛᱩ ᱚᱠᱟ ᱦᱤᱥᱟᱹᱵ ᱛᱮ ᱥᱟᱵ ᱫᱚᱦᱚ ᱫᱚᱨᱠᱟᱨ ᱛᱟᱦᱮᱸ ᱠᱟᱱᱟ, ᱯᱟᱥᱮᱡ ᱚᱱᱟ ᱦᱤᱥᱟᱹᱵ, ᱚᱱᱟ ᱤᱭᱟᱹ ᱛᱮᱫᱚ ᱩᱱᱟᱹᱜ ᱚᱞ ᱵᱤᱞ ᱫᱚ ᱩᱱᱟᱹᱜ ᱫᱚ ᱵᱟᱹᱱᱩᱜ ᱛᱟᱠᱚᱣᱟ, ᱯᱟᱥᱮᱡ ᱛᱷᱚᱲᱟ ᱜᱮ ᱛᱟᱠᱚᱣᱟ᱾ ᱟᱵᱚ ᱮᱱᱛᱮ ᱥᱟᱱᱛᱟᱲ ᱚᱠᱚᱭ ᱢᱮᱱᱟᱜ ᱠᱚᱣᱟ ᱚᱱᱚᱞᱤᱭᱟᱹ, ᱩᱱᱠᱩ ᱡᱮᱵᱷᱟᱵᱮ ᱠᱚ ᱚᱞ ᱟᱠᱟᱫᱟ, ᱚᱱᱟ ᱦᱤᱥᱟᱹᱵ ᱛᱮ ᱱᱩᱠᱩᱣᱟᱜ ᱫᱚ ᱚᱞ ᱫᱚ ᱟᱹᱰᱤ ᱠᱚᱢ ᱠᱚ ᱚᱞ ᱟᱠᱟᱫᱟ, ᱚᱱᱟ ᱨᱮᱱᱟᱜ ᱤᱭᱟᱹ ᱵᱚᱱ ᱧᱟᱢ ᱮᱫᱟ᱾ ᱟᱫᱚ ᱟᱵᱚ ᱞᱟᱭᱼᱞᱟᱠᱪᱟᱨ ᱥᱟᱵ ᱫᱚᱦᱚ ᱨᱮ ᱟᱵᱚᱣᱟᱜ ᱪᱮᱫ ᱫᱟᱭᱤᱛᱛᱚ ᱛᱟᱵᱚᱱ, ᱪᱮᱫ ᱠᱚᱨᱛᱚᱵᱵᱚ ᱛᱟᱵᱚᱱ, ᱨᱮᱥᱯᱚᱱᱥᱤᱵᱤᱞᱤᱴᱤ ᱪᱮᱫ ᱛᱟᱵᱚᱱ? ᱱᱤᱛᱚᱜ ᱟᱵᱚ ᱫᱟᱭᱤᱛᱛᱚ ᱠᱚᱨᱛᱚᱵᱵᱚ ᱦᱩᱭᱩᱜ ᱠᱟᱱᱟ, ᱟᱵᱚ ᱱᱚᱣᱟ ᱥᱟᱵ ᱫᱚᱦᱚᱭ ᱞᱟᱹᱜᱤᱫ ᱟᱵᱚ ᱥᱮᱢᱤᱱᱟᱨ ᱥᱮ ᱱᱚᱜᱼᱚᱭ ᱡᱮ ᱜᱟᱶᱛᱟ ᱜᱟᱶᱛᱟ ᱫᱩᱲᱩᱵ, ᱱᱩᱠᱩ ᱚᱠᱚᱭ ᱥᱠᱩᱞ ᱠᱚᱞᱮᱡᱽ ᱨᱮᱱ ᱜᱤᱫᱽᱨᱟᱹ ᱠᱟᱱᱟ ᱠᱚ, ᱱᱩᱠᱩ ᱩᱫᱽᱜᱟᱹᱣ ᱮᱢᱟ ᱠᱚ, ᱞᱟᱦᱟ ᱤᱫᱤ ᱠᱚ᱾ ᱟᱨ ᱟᱵᱚᱨᱮᱱ ᱚᱠᱚᱭ ᱠᱚ ᱜᱟᱹᱠᱷᱩᱲᱤᱭᱟᱹ, ᱚᱠᱚᱭ ᱠᱚ ᱵᱤᱵᱷᱤᱱᱱᱚ ᱤᱭᱟᱹᱨᱮ ᱪᱟᱹᱠᱨᱤ ᱱᱩᱠᱨᱤ ᱨᱮ ᱢᱮᱱᱟᱜ ᱠᱚ, ᱩᱱᱠᱩ ᱦᱚᱸ ᱡᱮ ᱱᱚᱣᱟ ᱫᱚ ᱢᱮᱱ ᱜᱟᱱᱚᱜᱼᱟ ᱡᱮ ᱚᱠᱟᱴᱟᱜ ᱵᱟᱵᱟ ᱥᱟᱦᱮᱵᱽ ᱨᱮᱱ ᱩᱛᱛᱚᱨᱥᱩᱨᱤ ᱠᱟᱱᱥᱤᱨᱟᱢ ᱡᱤ, ᱩᱱᱤ ᱢᱤᱫᱴᱮᱡ ᱱᱚᱝᱠᱟᱱ ᱥᱮᱢᱤᱱᱟᱨ ᱨᱮ ᱩᱱᱤᱭ ᱢᱮᱱ ᱞᱮᱫᱟ ᱡᱮ ᱚᱠᱚᱭ ᱟᱯᱮ ᱯᱮ ᱞᱟᱦᱟᱣ ᱟᱠᱟᱱᱟ, ᱞᱟᱦᱟ ᱛᱮᱯᱮ ᱪᱟᱞᱟᱜ ᱠᱟᱱᱟ, ᱛᱚ ᱟᱯᱮ ᱨᱮᱱ ᱚᱠᱚᱭ ᱩᱛᱛᱚᱨᱥᱩᱨᱤ ᱠᱟᱱᱟ ᱠᱚ, ᱩᱱᱠᱩ ᱠᱚ ᱛᱟᱭᱱᱚᱢ ᱟᱠᱟᱱᱟ, ᱩᱱᱠᱩ ᱦᱚᱸ ᱛᱷᱚᱲᱟ ᱟᱯᱮ ᱥᱟᱶᱛᱮ ᱛᱤᱭᱟᱹᱜ ᱫᱟᱨᱟ ᱠᱚᱯᱮ᱾ ᱚᱱᱟ ᱫᱚ ᱠᱚᱵᱤ ᱜᱩᱨᱩ ᱨᱚᱵᱤᱱᱫᱨᱚᱱᱟᱛᱷ ᱴᱷᱟᱹᱠᱩᱨ ᱦᱚᱸᱭ ᱢᱮᱱ ᱟᱠᱟᱫᱟ᱾ ᱡᱩᱫᱤ ᱩᱱᱠᱩ ᱦᱚᱦᱚ ᱠᱟᱛᱮ ᱵᱟᱠᱚ ᱪᱟᱞᱟᱜ ᱠᱷᱟᱡ, ᱛᱟᱦᱞᱮ ᱟᱢ ᱪᱟᱞᱟᱜ ᱢᱮ, ᱞᱟᱦᱟᱜ ᱢᱮ᱾ ᱛᱟᱦᱞᱮ ᱟᱢ ᱛᱮᱜᱮ ᱱᱟᱦᱟᱜ, ᱟᱠᱚ ᱛᱮᱜᱮ ᱱᱟᱦᱟᱜ ᱡᱚᱠᱷᱚᱱ ᱠᱚ ᱵᱩᱡᱷᱟᱹᱣ ᱧᱟᱢᱟ, ᱟᱠᱚ ᱛᱮᱜᱮ ᱩᱱᱠᱩ ᱦᱚᱸ ᱵᱟᱹᱭ ᱵᱟᱹᱭ ᱛᱮᱠᱚ ᱞᱟᱦᱟ ᱦᱤᱡᱩᱜᱼᱟ᱾ ᱟᱫᱚ ᱱᱤᱭᱟᱹ ᱫᱚ ᱡᱮᱠᱳᱱᱳ ᱢᱤᱫᱴᱮᱱ ᱥᱚᱢᱟᱡᱽ ᱨᱮᱫᱚ ᱯᱚᱨᱤᱵᱚᱨᱛᱚᱱ ᱫᱚ ᱦᱩᱭᱩᱜ ᱜᱮᱭᱟ᱾ ᱦᱤᱡᱩᱜ ᱠᱟᱱ ᱫᱤᱱ ᱨᱮ ᱟᱵᱚ ᱦᱚᱸ ᱡᱟᱛᱮ ᱱᱟᱯᱟᱭ ᱰᱟᱦᱟᱨ ᱵᱚᱱ ᱪᱟᱞᱟᱣ ᱫᱟᱲᱮᱜ, ᱱᱤᱭᱟᱹ ᱟᱨᱫᱟᱥ ᱫᱚᱦᱚ ᱠᱟᱛᱮ ᱜᱮ ᱛᱮᱦᱮᱧᱟᱜ ᱱᱤᱭᱟᱹ ᱜᱟᱞᱚᱪᱤᱭᱟᱹ ᱟᱠᱷᱲᱟ ᱫᱚ ᱱᱚᱰᱮ ᱜᱮ ᱢᱩᱪᱟᱹᱫ ᱮᱫᱟ᱾ ᱢᱟ ᱛᱟᱦᱚᱞᱮ ᱡᱚᱦᱟᱨ᱾ ᱡᱚᱦᱟᱨ᱾